ᱮᱴᱟᱜ ᱦᱚᱲ ᱵᱤᱱ ᱵᱟᱵᱟ ᱟᱭᱟ, ᱚᱱᱠᱟᱱ ᱠᱟᱛᱷᱟ ᱦᱚᱸᱛᱚ ᱵᱟᱝ ᱠᱟᱱᱟ᱾ ᱢᱟ ᱢᱮᱱ ᱵᱤᱱ ᱵᱟᱠᱷᱟᱱ᱾ ᱦᱳᱭ, ᱛᱮᱦᱮᱧ ᱫᱚ ᱵᱟᱵᱟᱭ ᱵᱩᱞ ᱟᱠᱟᱱᱟ ᱢᱮᱱᱛᱮ, ᱵᱟᱵᱟᱭ ᱵᱩᱞ ᱟᱠᱟᱱᱟ ᱢᱮᱱᱛᱮ ᱟᱹᱵᱤᱱ ᱫᱚ ᱵᱟᱹᱵᱤᱱ ᱵᱩᱞ ᱟᱠᱟᱱᱟ᱾ ᱦᱮᱞᱳ᱾ ᱦᱮᱸ, ᱦᱮᱞᱳ᱾ ᱦᱮᱸ, ᱡᱚᱦᱟᱨ ᱜᱮ᱾ ᱦᱮᱞᱳ᱾ ᱦᱮᱸ, ᱡᱚᱦᱟᱨ, ᱡᱚᱦᱟᱨ᱾ ᱦᱳᱭ, ᱢᱟ ᱡᱚᱦᱟᱨ᱾ ᱚᱠᱚᱭ ᱟᱹᱵᱤᱱ ᱫᱚ ᱵᱷᱚᱭᱮᱥ ᱚᱯᱷ ᱠᱷᱮᱨᱣᱟᱲ ᱦᱤᱢᱟᱝᱥᱩ ᱜᱚᱝᱠᱮ? ᱦᱳᱭ, ᱦᱳᱭ᱾ ᱡᱚᱦᱟᱨ ᱜᱮ, ᱡᱚᱦᱟᱨ ᱜᱮ᱾ ᱦᱳᱭ, ᱢᱟ ᱡᱚᱦᱟᱨ᱾ ᱟᱹᱞᱤᱧ ᱫᱚ ᱦᱟᱸᱜ ᱱᱚᱛᱮ ᱯᱩᱨᱵᱤ ᱥᱤᱝᱵᱷᱩᱢ, ᱡᱷᱟᱲᱠᱷᱚᱸᱰ, ᱪᱟᱹᱴᱟᱹᱱᱤᱫᱟ ᱟᱹᱛᱩ, ᱢᱟᱹᱡᱷᱤ ᱦᱚᱯᱚᱱ ᱵᱷᱟᱜᱽᱢᱟᱛ ᱢᱩᱨᱢᱩ ᱞᱤᱧ ᱢᱮᱱᱮᱜᱼᱟ᱾ ᱟᱪᱪᱷᱟ, ᱟᱪᱪᱷᱟ᱾ ᱦᱳᱭ, ᱦᱳᱭ᱾ ᱟᱫᱚ ᱱᱚᱜᱼᱚᱭ ᱱᱟᱦᱟᱜ ᱟᱹᱵᱤᱱᱟᱜ ᱵᱷᱤᱰᱤᱭᱳ ᱠᱚᱞᱤᱧ ᱧᱮᱞ ᱵᱟᱲᱟ ᱠᱮᱜᱼᱟ, ᱟᱹᱰᱤ ᱱᱟᱯᱟᱭ ᱠᱟᱛᱷᱟ ᱜᱮᱵᱤᱱ ᱥᱚᱫᱚᱨ ᱟᱠᱟᱜᱼᱟ᱾ ᱟᱨ ᱦᱳᱭ᱾ ᱟᱹᱵᱤᱱ ᱯᱟᱦᱴᱟ ᱥᱮᱫ ᱠᱷᱚᱱ ᱡᱟᱦᱟᱸ ᱱᱟᱦᱟᱜ ᱵᱮᱥ ᱵᱤᱱ ᱧᱮᱧᱟᱢ ᱟᱠᱟᱜᱼᱟ, ᱚᱱᱟ ᱜᱮ ᱱᱟᱦᱟᱜ ᱵᱤᱱ ᱥᱚᱫᱚᱨ ᱟᱠᱟᱜᱼᱟ᱾ ᱟᱹᱞᱤᱧ ᱯᱟᱦᱴᱟ ᱥᱮᱫ ᱠᱷᱚᱱ ᱡᱟᱦᱟᱸ ᱱᱟᱦᱟᱜ ᱞᱤᱧ ᱧᱮᱧᱟᱢ ᱟᱠᱟᱜᱼᱟ, ᱚᱱᱟ ᱜᱮᱞᱤᱧ ᱥᱚᱫᱚᱨ ᱟᱠᱟᱜᱼᱟ᱾ ᱟᱫᱚ ᱱᱚᱣᱟ ᱦᱳᱭ, ᱦᱳᱭ᱾ ᱟᱵᱚᱣᱟᱜ ᱟᱯᱟᱱ ᱟᱹᱯᱤᱱ ᱩᱭᱦᱟᱹᱨ ᱵᱤᱪᱟᱹᱨ ᱚᱠᱟ ᱞᱮᱠᱟ ᱨᱮᱵᱚ ᱢᱤᱫ ᱫᱟᱲᱮᱭᱟᱜᱼᱟ, ᱤᱱᱟᱹ ᱠᱚ ᱠᱟᱹᱴᱤᱡ ᱟᱯᱮ ᱴᱷᱮᱱ ᱠᱩᱠᱞᱤᱧ ᱫᱚᱦᱚ ᱧᱚᱜᱟ᱾ ᱦᱮᱸ, ᱞᱟᱹᱭ ᱵᱮᱱ᱾ ᱢᱮᱱᱮᱫᱼᱟ ᱞᱤᱧ, ᱱᱚᱜᱼᱚᱭ ᱟᱹᱵᱤᱱ ᱢᱟ ᱱᱟᱦᱟᱜ ᱟᱹᱵᱤᱱᱟᱜ ᱩᱭᱦᱟᱹᱨ ᱞᱮᱠᱟᱛᱮ ᱠᱟᱛᱷᱟ ᱵᱤᱱ ᱥᱟᱢᱟᱝ ᱟᱠᱟᱫ, ᱟᱨ ᱟᱹᱞᱤᱧ ᱢᱟ ᱟᱹᱞᱤᱧᱟᱜ ᱩᱭᱦᱟᱹᱨ ᱛᱮᱜᱮ ᱱᱟᱦᱟᱜ ᱠᱟᱛᱷᱟ ᱞᱤᱧ ᱥᱟᱢᱟᱝ ᱟᱠᱟᱫ᱾ ᱟᱫᱚ ᱟᱯᱟᱱ ᱟᱹᱯᱤᱱ ᱩᱭᱦᱟᱹᱨ ᱛᱮᱜᱮ ᱱᱟᱦᱟᱜ ᱱᱚᱣᱟ ᱱᱟᱦᱟᱜ ᱨᱟᱯᱟᱪᱟᱜ ᱪᱟᱞᱟᱜᱼᱟ ᱟᱹᱵᱤᱱᱟᱜ ᱟᱨ ᱟᱹᱞᱤᱧᱟᱜ ᱛᱟᱞᱟᱨᱮ᱾ ᱟᱫᱚ ᱱᱚᱣᱟ ᱜᱮ ᱟᱹᱵᱤᱱ ᱴᱷᱮᱱ ᱠᱩᱠᱞᱤ ᱞᱤᱧ ᱫᱚᱦᱚ ᱧᱚᱜᱟ, ᱡᱮ ᱚᱠᱟ ᱞᱮᱠᱟᱨᱮ ᱟᱵᱚᱣᱟᱜ ᱢᱤᱫ ᱩᱭᱦᱟᱹᱨ ᱛᱟᱵᱚᱱ ᱦᱩᱭᱩᱜᱼᱟ? ᱦᱳᱭ, ᱦᱳᱭ᱾ ᱟᱫᱚ ᱪᱮᱫ ᱞᱮᱠᱟ ᱢᱤᱫ ᱩᱭᱦᱟᱹᱨ ᱵᱮᱱ ᱠᱷᱚᱡᱽ ᱠᱟᱱᱟ ᱜᱚᱢᱠᱮ? ᱦᱳᱭ, ᱦᱳᱭ, ᱱᱟᱯᱟᱭ ᱠᱟᱛᱷᱟ ᱜᱮ᱾ ᱟᱫᱚ ᱱᱚᱜᱼᱚᱭ ᱱᱟᱦᱟᱜ ᱟᱹᱵᱤᱱᱟᱜ ᱵᱷᱤᱰᱤᱭᱳ ᱞᱤᱧ ᱧᱮᱞ ᱠᱮᱜᱼᱟ, ᱡᱟᱦᱟᱸ ᱫᱚ ᱟᱹᱞᱤᱧ ᱫᱩᱨᱠᱩᱴᱤᱭᱟᱹ ᱤᱫᱤ ᱠᱟᱛᱮ ᱡᱟᱦᱟᱸ ᱠᱟᱛᱷᱟ ᱞᱤᱧ ᱨᱚᱲ ᱧᱚᱜ ᱟᱠᱟᱫ, ᱡᱩᱢᱤᱫ ᱟᱠᱷᱲᱟ ᱠᱷᱚᱱ ᱵᱟᱦᱟᱫᱩᱨ ᱜᱚᱢᱠᱮ ᱛᱟᱹᱠᱤᱱ ᱟᱨ ᱟᱹᱞᱤᱧᱟᱜ ᱱᱚᱣᱟ ᱫᱷᱚᱨᱚᱢ ᱡᱤᱭᱟᱹᱲ ᱤᱭᱩᱴᱩᱵᱽ ᱥᱮᱫ ᱠᱷᱚᱱ ᱦᱟᱸᱜ ᱟᱹᱞᱤᱧ ᱵᱷᱟᱜᱽᱢᱟᱛ ᱢᱩᱨᱢᱩ᱾ ᱟᱨ ᱱᱚᱰᱮ ᱱᱚᱣᱟ ᱡᱟᱦᱟᱸ ᱞᱤᱧ ᱨᱚᱯᱚᱲ ᱟᱠᱟᱱᱟ, ᱟᱫᱚ ᱡᱮ ᱢᱤᱫᱴᱟᱝ ᱟᱹᱛᱩ ᱨᱤᱱᱤᱡ ᱢᱟᱹᱡᱷᱤ ᱛᱟᱦᱮᱱ ᱛᱩᱞᱩᱡ ᱮᱴᱟᱜ ᱟᱹᱛᱩ ᱨᱤᱱᱤᱡ ᱦᱚᱲ ᱵᱟᱠᱷᱟᱱ ᱢᱟᱹᱡᱷᱤ ᱦᱮᱡ ᱠᱟᱛᱮ ᱵᱟᱭ ᱠᱟᱹᱢᱤ ᱠᱮᱭᱟ, ᱱᱚᱝᱠᱟᱱᱟᱜ ᱠᱟᱛᱷᱟ ᱜᱮ᱾ ᱟᱨ ᱵᱟᱝᱠᱷᱟᱱ ᱡᱟᱦᱟᱸ ᱫᱚ, ᱦᱳᱭ, ᱚᱱᱟ ᱤᱫᱤ ᱠᱟᱛᱮ ᱡᱟᱦᱟᱸ ᱟᱹᱵᱤᱱ ᱠᱟᱛᱷᱟ ᱵᱤᱱ ᱫᱚᱦᱚ ᱟᱠᱟᱫ, ᱟᱹᱰᱤ ᱪᱮᱦᱨᱟ ᱜᱮ᱾ ᱢᱤᱫᱴᱟᱝ ᱟᱹᱛᱩ, ᱦᱳᱭ, ᱢᱤᱫᱴᱟᱝ ᱥᱠᱩᱞ ᱨᱤᱱᱤᱡ ᱦᱮᱰᱢᱟᱥᱴᱟᱨ ᱟᱨ ᱢᱤᱫᱴᱟᱝ ᱥᱠᱩᱞ ᱛᱮ ᱥᱮᱱ ᱫᱟᱲᱮᱭᱟᱜᱼᱟᱭ ᱪᱮ ᱵᱟᱝᱜᱮ? ᱟᱫᱚ ᱱᱚᱣᱟ ᱫᱚ ᱟᱹᱞᱤᱧ ᱫᱚᱞᱤᱧ ᱢᱮᱱᱟ, ᱵᱟᱝᱟ, ᱟᱹᱵᱤᱱᱟᱜ ᱩᱭᱦᱟᱹᱨ ᱵᱤᱪᱟᱹᱨ ᱟᱹᱰᱤ ᱞᱟᱥᱟᱲᱦᱮᱫ ᱜᱮᱭᱟ, ᱡᱚᱛᱷᱟᱛ ᱜᱮᱭᱟ᱾ ᱡᱟᱦᱟᱸ ᱫᱚ ᱟᱹᱞᱤᱧ ᱦᱚᱸᱞᱤᱧ ᱦᱮᱸ ᱥᱤᱠᱟᱹᱨᱚᱜ ᱠᱟᱱ ᱜᱮᱭᱟ ᱡᱮ ᱢᱤᱫᱴᱟᱝ ᱥᱠᱩᱞ ᱨᱤᱱᱤᱡ ᱦᱮᱰᱢᱟᱥᱴᱟᱨ ᱟᱨ ᱢᱤᱫᱴᱟᱝ ᱥᱠᱩᱞ ᱛᱮ ᱥᱮᱱ ᱫᱟᱲᱮᱭᱟᱜ ᱜᱮᱭᱟᱭ᱾ ᱟᱹᱞᱤᱧ ᱫᱚ ᱱᱚᱣᱟ ᱞᱤᱧ ᱢᱮᱱ ᱠᱮᱜᱼᱟ ᱱᱟᱦᱟᱜ᱾ ᱥᱟᱨᱦᱟᱣ, ᱚᱱᱟ ᱟᱹᱵᱤᱱ ᱥᱟᱨᱦᱟᱣ ᱞᱤᱧ ᱪᱟᱞᱟᱜᱼᱟ ᱟᱹᱵᱤᱱᱟᱜ ᱠᱟᱛᱷᱟ ᱨᱮ᱾ ᱟᱨ ᱚᱱᱟ ᱥᱟᱶᱛᱮ ᱡᱟᱦᱟᱸ ᱯᱩᱞᱤᱥ ᱟᱨ ᱛᱷᱟᱱᱟ ᱨᱮᱱᱟᱜ ᱠᱟᱛᱷᱟ ᱵᱤᱱ ᱨᱚᱲ ᱨᱟᱠᱟᱵ ᱟᱠᱟᱫ ᱛᱟᱵᱚᱱᱟ, ᱚᱱᱟ ᱦᱚᱸ ᱟᱹᱰᱤ ᱡᱚᱛᱷᱟᱛ ᱟᱱᱟᱜ ᱠᱟᱛᱷᱟ ᱜᱮ᱾ ᱡᱮᱦᱮᱛᱩ ᱢᱤᱫᱴᱟᱝ ᱛᱷᱟᱱᱟ ᱨᱤᱱᱤᱡ ᱯᱩᱞᱤᱥ ᱟᱨ ᱢᱤᱫᱴᱟᱝ ᱛᱷᱟᱱᱟ ᱛᱮ ᱥᱮᱱ ᱫᱟᱲᱮᱭᱟᱜ ᱠᱟᱱ ᱜᱮᱭᱟᱭ᱾ ᱦᱳᱭ᱾ ᱟᱫᱚ ᱟᱹᱞᱤᱧ ᱢᱟ ᱱᱟᱦᱟᱜ ᱞᱤᱧ ᱢᱮᱱᱟ, ᱥᱮᱱ ᱫᱟᱲᱮᱭᱟᱜ ᱜᱮᱭᱟᱭ, ᱢᱮᱱᱠᱷᱟᱱ ᱚᱱᱟ ᱛᱷᱟᱱᱟ ᱨᱮᱱᱟᱜ ᱡᱟᱦᱟᱸ ᱛᱤᱱᱟᱹᱜ ᱠᱟᱹᱢᱤ ᱠᱚ ᱱᱟᱦᱟᱜ ᱛᱟᱦᱮᱱ ᱨᱮᱦᱚᱸ, ᱩᱱᱤ ᱚᱱᱟ ᱨᱤᱱᱤᱡ ᱡᱟᱦᱟᱸ ᱛᱷᱟᱱᱟ ᱨᱤᱱᱤᱡ ᱦᱮᱰ ᱵᱟᱝ ᱠᱩᱞᱤ ᱠᱟᱛᱮ ᱫᱚ ᱱᱟᱦᱟᱜ ᱚᱱᱟ ᱢᱟ ᱵᱟᱭ ᱠᱟᱹᱢᱤ ᱫᱟᱲᱮᱭᱟᱜ ᱜᱮᱞᱤᱧ ᱢᱮᱱᱟ᱾ ᱟᱨ ᱥᱠᱩᱞ ᱨᱤᱱᱤᱡ ᱢᱟᱥᱴᱟᱨ ᱦᱚᱸ ᱢᱤᱫᱴᱟᱝ ᱟᱡᱟᱜ ᱥᱠᱩᱞ ᱵᱟᱹᱜᱤ ᱠᱟᱛᱮ ᱮᱴᱟᱜ ᱥᱠᱩᱞ ᱥᱮᱱ ᱠᱟᱛᱮ ᱦᱮᱰ ᱢᱟᱥᱴᱟᱨ ᱠᱩᱞᱤ ᱵᱟᱝ ᱠᱟᱛᱮ ᱡᱟᱦᱟᱱᱟᱜ ᱠᱟᱹᱢᱤ ᱫᱚ ᱦᱟᱸᱜ ᱵᱟᱭ ᱪᱤᱠᱟᱹ ᱫᱟᱲᱮᱭᱟᱜᱼᱟ᱾ ᱦᱳᱭ, ᱥᱮᱱ ᱫᱚᱭ ᱥᱮᱱ ᱫᱟᱲᱮᱭᱟᱜ ᱜᱮᱭᱟ ᱢᱮᱱᱛᱮ ᱱᱚᱣᱟ ᱞᱤᱧ ᱢᱮᱱᱮᱫᱼᱟ᱾ ᱦᱳᱭ᱾ ᱟᱫᱚ ᱟᱹᱵᱤᱱᱟᱜ ᱯᱟᱹᱛᱭᱟᱹᱣ ᱱᱚᱣᱟ ᱢᱮᱱᱟᱜᱼᱟ ᱠᱤ ᱡᱮ ᱚᱱᱟ ᱥᱠᱩᱞ ᱨᱮᱱᱟᱜ ᱡᱟᱦᱟᱱᱟᱜ ᱠᱟᱹᱢᱤ ᱜᱮ ᱠᱟᱹᱢᱤ ᱫᱟᱲᱮᱭᱟᱜ ᱜᱮᱭᱟᱭ ᱦᱮᱰ ᱢᱟᱥᱴᱟᱨ ᱵᱟᱝ ᱠᱩᱞᱤ ᱠᱟᱛᱮ? ᱚᱱᱟ ᱢᱟᱞᱤᱧ ᱞᱟᱹᱭ ᱠᱮᱫ ᱜᱮ ᱯᱩᱥᱴᱟᱹᱣ ᱥᱟᱺᱦᱤᱡ᱾ ᱦᱳᱭ, ᱢᱟᱱᱮ ᱠᱩᱨᱥᱤ ᱢᱟ ᱦᱚᱸ ᱵᱟᱭ ᱫᱩᱲᱩᱵᱼᱟ, ᱪᱮᱭᱟᱨ ᱨᱮᱦᱚᱸ ᱵᱟᱭ ᱫᱩᱲᱩᱵ ᱫᱟᱲᱮᱭᱟᱜᱼᱟ, ᱪᱮ ᱠᱩᱨᱥᱤ ᱦᱚᱸ ᱵᱟᱭ ᱟᱢᱮᱴᱟ, ᱚᱱᱟ ᱢᱟ ᱟᱹᱰᱤ ᱡᱚᱛᱷᱟᱛ ᱟᱱᱟᱜ ᱠᱟᱛᱷᱟ ᱠᱟᱱ ᱜᱮᱭᱟ᱾ ᱟᱫᱚ ᱢᱟᱹᱡᱷᱤ ᱨᱮᱱᱟᱜ ᱠᱟᱛᱷᱟ ᱦᱮᱡ ᱞᱮᱱᱠᱷᱟᱱ ᱫᱚ ᱟᱹᱵᱤᱱ ᱢᱟ ᱱᱟᱦᱟᱜ ᱵᱤᱱ ᱢᱮᱱ ᱠᱮᱜᱼᱟ ᱡᱮ ᱦᱮᱡ ᱫᱟᱲᱮᱭᱟᱜ ᱜᱮᱭᱟ, ᱠᱟᱹᱢᱤ ᱫᱟᱲᱮᱭᱟᱜ ᱜᱮᱭᱟ, ᱱᱚᱣᱟ ᱠᱟᱛᱷᱟ ᱵᱤᱱ ᱢᱮᱱ ᱠᱮᱜᱼᱟ᱾ ᱴᱷᱤᱠ᱾ ᱦᱮᱸ ᱥᱮ? ᱦᱮᱞᱳ, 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 ᱦᱮᱞᱳ᱾ ᱦᱳᱭ, ᱚᱱᱮ ᱦᱟᱸᱜ ᱟᱵᱤᱱ ᱵᱤᱱ ᱢᱮᱱ ᱠᱮᱜᱼᱟ ᱱᱟᱦᱟᱜ ᱦᱮᱡ ᱫᱟᱲᱮᱭᱟᱜ ᱜᱮᱭᱟ, ᱡᱚᱛᱚᱣᱟᱜ ᱮ ᱠᱟᱹᱢᱤ ᱫᱟᱲᱮᱭᱟᱜ ᱜᱮᱭᱟ, ᱱᱚᱣᱟ ᱦᱚᱸᱵᱤᱱ ᱢᱮᱱ ᱠᱮᱜᱼᱟ᱾ ᱯᱟᱨᱥᱚᱱᱟᱞ ᱵᱷᱟᱵᱽᱛᱮ ᱵᱮᱠᱛᱤᱜᱚᱛ ᱩᱭᱦᱟᱹᱨ ᱵᱤᱪᱟᱹᱨ ᱢᱮᱱᱟᱜ ᱟᱠᱟᱫ, ᱡᱟᱦᱟᱸ ᱫᱚ ᱫᱩᱨᱠᱩᱴᱤᱭᱟᱹ ᱨᱤᱱᱤᱡ ᱥᱩᱱᱫᱚᱨ ᱢᱟᱹᱡᱷᱤ ᱜᱚᱢᱠᱮ ᱛᱟᱹᱠᱤᱱ, ᱟᱹᱠᱤᱱ ᱠᱤᱱ ᱩᱭᱦᱟᱹᱨᱮᱜᱼᱟ, ᱡᱚᱠᱷᱚᱱ ᱟᱥᱚᱜ ᱠᱟᱱᱟ ᱠᱤᱱ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱡᱟᱦᱟᱸ ᱟᱹᱭᱩᱨ ᱛᱮ ᱠᱟᱹᱢᱤ ᱦᱚᱨᱟ ᱪᱟᱞᱟᱜ ᱠᱟᱱᱟ, ᱵᱷᱟᱸᱰᱟᱱ ᱠᱚ, ᱚᱱᱟ ᱠᱚᱦᱚᱸ ᱠᱤᱱ ᱠᱟᱹᱢᱤ ᱫᱟᱲᱮᱭᱟᱜ ᱜᱮᱭᱟ ᱢᱮᱱᱛᱮ ᱵᱤᱱ ᱢᱮᱱ ᱠᱮᱜᱼᱟ᱾ ᱟᱫᱚ ᱜᱚᱢᱠᱮ, ᱟᱯᱮ ᱥᱮᱫ ᱫᱚ ᱱᱚᱝᱠᱟ ᱜᱮ ᱦᱩᱭᱩᱜᱼᱟ ᱪᱮ ᱟᱹᱵᱤᱱ ᱫᱚ ᱢᱟᱹᱡᱷᱤ ᱩᱢᱩᱞ ᱠᱷᱚᱱ ᱱᱟᱥᱮᱱᱟᱜ ᱵᱤᱱ ᱥᱟᱦᱟ ᱧᱚᱜ ᱟᱠᱟᱱᱟ? ᱦᱮᱞᱳ᱾ ᱦᱮᱸ, ᱞᱟᱹᱭ ᱵᱮᱱ᱾ ᱢᱮᱱᱟᱞᱤᱧ, ᱟᱹᱵᱤᱱ ᱫᱚ ᱢᱟᱹᱡᱷᱤ ᱩᱢᱩᱞ ᱠᱷᱚᱱ ᱵᱤᱱ ᱥᱟᱦᱟ ᱧᱚᱜ ᱟᱠᱟᱱᱟ ᱪᱮ ᱢᱟᱹᱡᱷᱤ ᱩᱢᱩᱞ ᱨᱮᱜᱮ ᱢᱮᱱᱟᱜ ᱟᱠᱟᱫ ᱵᱤᱱᱟ? ᱱᱚᱣᱟ ᱢᱟᱹᱡᱷᱤ ᱩᱢᱩᱞ ᱨᱮᱜᱮ ᱦᱮᱱᱟᱜ ᱞᱤᱧᱟ᱾ ᱟᱪᱪᱷᱟ, ᱟᱯᱮ ᱟᱹᱛᱩ ᱨᱮ ᱢᱟᱹᱡᱷᱤ ᱵᱟᱵᱟ ᱫᱚ ᱮᱱᱠᱷᱟᱱ ᱟᱹᱵᱤᱱ ᱫᱚ ᱟᱲᱟᱜ ᱜᱤᱰᱤ ᱟᱠᱟᱫ ᱵᱤᱱᱟᱭ ᱪᱮ, ᱦᱳᱭ, ᱢᱟᱱᱮ ᱟᱹᱵᱤᱱᱟᱜ ᱵᱮᱠᱛᱤᱜᱚᱛ ᱵᱷᱟᱵᱽ ᱛᱮᱜᱮ ᱱᱟᱦᱟᱜ ᱵᱤᱱ ᱠᱟᱹᱢᱤ ᱠᱟᱱ ᱛᱟᱵᱚᱱᱟ? ᱪᱮᱫ ᱞᱮᱠᱟ ᱟᱲᱟᱜ ᱜᱤᱰᱤ ᱵᱮᱱ ᱞᱟᱹᱭᱮᱜᱼᱟ? ᱱᱚᱜᱼᱚᱭ ᱱᱟᱦᱟᱜ ᱛᱮᱦᱮᱧ ᱟᱯᱮ ᱟᱹᱛᱩ ᱨᱤᱱᱤᱡ ᱢᱟᱹᱡᱷᱤ ᱡᱩᱫᱤ ᱢᱮᱱᱟᱜ ᱟᱠᱟᱫᱮᱭᱟ, ᱮᱱᱠᱷᱟᱱ ᱩᱱᱤ ᱵᱟᱝ ᱠᱩᱞᱤ ᱠᱟᱛᱮ ᱚᱸᱰᱮ ᱟᱹᱞᱤᱧ ᱡᱟᱦᱟᱱᱟᱜ ᱞᱤᱧ ᱠᱟᱹᱢᱤ ᱫᱟᱲᱮᱭᱟᱜᱼᱟ ᱠᱤ? ᱚᱵᱚᱥᱥᱳᱭ᱾ ᱠᱟᱹᱢᱤ ᱫᱟᱲᱮᱭᱟᱜᱼᱟ ᱞᱤᱧ? ᱠᱟᱹᱢᱤ ᱫᱟᱲᱮᱭᱟᱜᱼᱟ ᱵᱮᱱ᱾ ᱟᱪᱪᱷᱟ᱾ ᱢᱟᱱᱮ ᱱᱚᱣᱟ ᱨᱮᱫᱚ ᱠᱳᱭ ᱫᱟᱵᱟᱣ ᱵᱟᱹᱱᱩᱜ ᱟᱠᱟᱫ, ᱪᱮ ᱟᱠᱚᱴ ᱨᱮᱭᱟᱜ ᱦᱚᱸ ᱵᱟᱹᱱᱩᱜ ᱟᱠᱟᱫ ᱛᱟᱵᱚᱱᱟ? ᱫᱟᱵᱟᱣ ᱨᱮᱱᱟᱜ ᱪᱮᱫ ᱦᱚᱸ ᱵᱟᱹᱱᱩᱜᱼᱟ᱾ ᱵᱟᱹᱪᱩᱜᱼᱟ? ᱵᱟᱹᱱᱩᱜᱼᱟ᱾ ᱟᱪᱪᱷᱟ, ᱟᱹᱰᱤ ᱱᱟᱯᱟᱭ ᱠᱟᱛᱷᱟ᱾ ᱡᱟᱦᱳ, ᱟᱯᱮ ᱟᱹᱛᱩ ᱨᱤᱱᱤᱡ ᱢᱟᱹᱡᱷᱤ ᱵᱟᱵᱟ ᱞᱤᱧ ᱥᱟᱨᱦᱟᱣᱮᱭᱟ᱾ ᱟᱵᱮᱱ ᱡᱩᱫᱤ ᱡᱟᱦᱟᱸᱭᱮ ᱠᱟᱹᱢᱤ ᱦᱚᱪᱚ ᱵᱮᱱᱟᱭ, ᱟᱵᱮᱱ ᱡᱩᱫᱤ ᱡᱟᱦᱟᱸᱭᱮ ᱠᱩᱥᱤᱭᱟᱵᱮᱱᱟᱭ, ᱮᱸᱰᱮᱠᱷᱟᱱ ᱟᱵᱮᱱ ᱫᱟᱵᱟᱣ ᱠᱟᱛᱮ ᱞᱟᱵᱷ ᱫᱚ ᱪᱮᱫ? ᱟᱪᱪᱷᱟ, ᱟᱪᱪᱷᱟ, ᱱᱚᱣᱟ ᱮᱠᱡᱟᱢᱯᱚᱞ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ, ᱡᱟᱦᱟᱸ ᱫᱚ ᱡᱟᱦᱟᱸᱭ ᱠᱩᱥᱤ ᱨᱮᱱᱟᱜ ᱠᱟᱛᱷᱟ ᱵᱤᱱ ᱞᱟᱹᱭ ᱠᱮᱜᱼᱟ᱾ ᱟᱫᱚ ᱵᱟᱹᱲᱤᱡ ᱟᱞᱚᱵᱤᱱ ᱢᱚᱱᱮᱭᱟ, ᱢᱤᱫᱴᱟᱝ ᱠᱩᱠᱞᱤ ᱞᱤᱧ ᱫᱚᱦᱚᱭᱟ, ᱟᱫᱚ ᱚᱱᱟᱨᱮ ᱛᱤᱱᱟᱹᱜ ᱟᱸᱴ ᱵᱤᱱ ᱵᱩᱡᱷᱟᱹᱣᱟ ᱟᱨ ᱛᱤᱱᱟᱹᱜ ᱵᱟᱹᱲᱤᱡ ᱵᱤᱱ ᱵᱩᱡᱷᱟᱹᱣᱟ, ᱚᱱᱟ ᱫᱚ ᱦᱟᱸᱜ ᱟᱹᱵᱤᱱ ᱛᱮᱞᱟ ᱮᱢᱚᱜ ᱛᱟᱵᱚᱱ ᱵᱤᱱ᱾ ᱛᱚᱵᱮ ᱮᱠᱡᱟᱢᱯᱚᱞ ᱤᱫᱤ ᱠᱟᱛᱮ ᱠᱟᱛᱷᱟ ᱟᱹᱰᱤᱜᱟᱱ ᱨᱚᱲ ᱨᱟᱠᱟᱵ ᱞᱮᱠᱷᱟᱱ ᱦᱟᱸᱜ ᱟᱹᱰᱤᱜᱟᱱ ᱜᱮ ᱢᱮᱱᱚᱜᱚᱜ ᱜᱮᱭᱟ᱾ ᱟᱫᱚ ᱮᱱᱛᱮ ᱨᱮᱦᱚᱸ ᱠᱩᱠᱞᱤ ᱟᱹᱵᱤᱱ ᱴᱷᱮᱱ ᱞᱤᱧ ᱫᱚᱦᱚᱭᱟ, ᱡᱟᱦᱟᱸ ᱠᱩᱥᱤ ᱨᱮᱱᱟᱜ ᱠᱟᱛᱷᱟ, ᱛᱮᱦᱮᱧ ᱡᱩᱫᱤ ᱟᱹᱵᱤᱱᱤᱡ ᱚᱲᱟᱜ ᱦᱚᱲ ᱟᱹᱵᱤᱱ ᱥᱟᱞᱟᱜ ᱡᱟᱦᱟᱸ ᱥᱟᱹᱜᱟᱹᱭ ᱢᱮᱱᱟᱜᱼᱟ, ᱴᱷᱤᱠᱟᱹᱭᱮᱫ ᱜᱮᱭᱟᱵᱤᱱ ᱯᱟᱞᱮᱱ, ᱟᱹᱵᱤᱱᱤᱡ ᱚᱲᱟᱜ ᱦᱚᱲ ᱞᱟᱹᱭ ᱵᱤᱱ ᱢᱟ᱾ ᱟᱹᱵᱤᱱ ᱥᱟᱞᱟᱜ ᱡᱟᱦᱟᱸ ᱥᱟᱹᱜᱟᱹᱭ ᱢᱮᱱᱟᱜᱼᱟ, ᱢᱟᱱᱮ ᱟᱹᱵᱤᱱᱮ ᱠᱩᱥᱤᱭᱟᱠᱟᱫ ᱵᱤᱱᱟ, ᱚᱱᱟ ᱛᱮᱜᱮ ᱟᱹᱵᱤᱱ ᱚᱲᱟᱜ ᱦᱚᱲ ᱠᱟᱱᱟ ᱵᱤᱱ᱾ ᱡᱩᱫᱤ ᱟᱹᱵᱤᱱᱤᱡ ᱚᱲᱟᱜ ᱦᱚᱲ ᱮᱴᱟᱜ ᱦᱚᱲ ᱟᱨᱦᱚᱸᱭ ᱠᱩᱥᱤᱭᱟᱫᱮᱭᱟ, ᱮᱱᱠᱷᱟᱱ ᱟᱹᱵᱤᱱ ᱚᱱᱟ ᱠᱩᱥᱤ ᱨᱮᱵᱤᱱ ᱠᱩᱥᱤᱜᱼᱟ ᱛᱚ? ᱮᱴᱟᱜ ᱦᱚᱲᱮ ᱠᱩᱥᱤᱭᱟᱫᱮᱭᱟ? ᱦᱳᱭ, ᱮᱱᱠᱷᱟᱱ ᱩᱱᱤ ᱦᱚᱸ ᱟᱹᱵᱤᱱ ᱦᱳᱭ, ᱮᱴᱟᱜ ᱦᱚᱲᱮ ᱠᱩᱥᱤᱭᱟᱫᱮᱭᱟ ᱟᱹᱵᱤᱱ ᱵᱟᱹᱜᱤ ᱠᱟᱛᱮ᱾ ᱦᱳᱭ᱾ ᱮᱱᱠᱷᱟᱱ ᱟᱹᱵᱤᱱ ᱠᱩᱥᱤ ᱵᱤᱱ ᱵᱩᱡᱷᱟᱹᱣᱟ ᱛᱚ? ᱦᱳᱭ, ᱠᱩᱥᱤ ᱫᱚ ᱵᱟᱹᱞᱤᱧ ᱵᱩᱡᱷᱟᱹᱣᱟ᱾ ᱪᱮᱫᱟᱜ ᱵᱟᱹᱵᱤᱱ ᱵᱩᱡᱷᱟᱹᱣᱟ? ᱟᱨᱮ, ᱠᱩᱥᱤ ᱫᱚ ᱪᱮᱫᱟᱜ ᱞᱤᱧ ᱵᱩᱡᱷᱟᱹᱣᱟ? ᱦᱳᱭ ᱛᱚ, ᱚᱱᱟ ᱜᱮ ᱞᱟᱹᱭ ᱵᱤᱱ, ᱪᱮᱫᱟᱜ ᱵᱟᱹᱵᱤᱱ ᱵᱩᱡᱷᱟᱹᱣᱟ? ᱟᱵᱮᱱ ᱫᱚ ᱱᱚᱣᱟ ᱠᱟᱛᱷᱟ ᱵᱤᱱ ᱢᱮᱱ ᱥᱟᱱᱟᱭᱮᱫ ᱵᱤᱱᱟ, ᱟᱵᱮᱱ ᱫᱚ ᱱᱚᱣᱟ ᱠᱟᱛᱷᱟ ᱵᱤᱱ ᱢᱮᱱ ᱥᱟᱱᱟᱭᱮᱫ ᱵᱤᱱᱟ, ᱟᱹᱞᱤᱧ ᱵᱟᱫ ᱠᱟᱛᱮ ᱡᱩᱫᱤ ᱮᱴᱟᱜ ᱦᱚᱲᱮ ᱠᱩᱥᱤᱭᱟᱭ ᱠᱟᱱᱟᱭ, ᱛᱟᱦᱚᱞᱮ ᱟᱹᱞᱤᱧ ᱫᱟᱞ ᱛᱚᱞᱮᱭᱟ? ᱚᱱᱟ ᱠᱟᱛᱷᱟ ᱵᱤᱱ ᱢᱮᱱ ᱫᱟ ᱥᱮ? ᱟᱫᱚ ᱚᱱᱟᱜᱮ ᱟᱹᱵᱤᱱ ᱪᱮᱫ ᱞᱮᱠᱟ ᱱᱤᱛᱚᱜ ᱟᱹᱞᱤᱧ ᱫᱚ ᱵᱟᱹᱞᱤᱧ ᱠᱩᱥᱤᱭᱟᱜᱼᱟ, ᱴᱷᱤᱠ ᱜᱮᱭᱟ, ᱞᱮᱠᱤᱱ ᱩᱱᱤ ᱫᱚ ᱵᱟᱹᱞᱤᱧ ᱫᱟᱞ ᱛᱚᱞ ᱫᱟᱲᱮᱣᱟᱭᱟ ᱥᱮ? ᱟᱪᱪᱷᱟ, ᱢᱟᱱᱮ ᱢᱟ ᱞᱟᱹᱭ ᱵᱮᱱ ᱥᱮ᱾ ᱟᱫᱚ ᱢᱮᱱᱠᱷᱟᱱ যে ব্যক্তির সঙ্গে আপনি কথা বলছেন, তিনি আপনার কলটি ᱦᱮᱞᱳ, ᱦᱮᱞᱳ, hello, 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 hello. ᱦᱮᱸ, ᱨᱚᱲ ᱵᱮᱱ᱾ ᱦᱳᱭ, ᱟᱫᱚ ᱢᱟᱥᱮ ᱚᱱᱟ ᱠᱟᱛᱷᱟ ᱜᱮ ᱚᱠᱟ ᱞᱮᱠᱟ ᱵᱮᱱ ᱵᱩᱡᱷᱟᱹᱣ ᱠᱮᱫᱼᱟ ᱮᱱᱠᱷᱟᱱ? ᱚᱱᱟ ᱠᱟᱛᱷᱟ ᱢᱟ ᱟᱹᱞᱤᱧ ᱞᱤᱧ ᱞᱟᱹᱭ ᱠᱮᱫ ᱵᱮᱱ ᱜᱮ᱾ ᱦᱮᱸ? ᱟᱫᱚ ᱱᱚᱜᱼᱚ ᱱᱚᱣᱟ ᱜᱮ᱾ ᱵᱮᱥ ᱢᱟ ᱵᱟᱭ ᱵᱩᱡᱷᱟᱹᱜᱼᱟ, ᱞᱮᱠᱤᱱ ᱵᱮᱥ ᱵᱟᱭ ᱵᱩᱡᱷᱟᱹᱜᱼᱟ ᱢᱮᱱᱛᱮ ᱩᱱᱤ ᱞᱤᱧ ᱫᱟᱞ ᱛᱚᱞᱮᱭᱟ, ᱚᱱᱟ ᱢᱟ ᱚᱫᱷᱤᱠᱟᱨ ᱢᱟ ᱵᱟᱹᱱᱩᱜ ᱛᱟᱹᱞᱤᱧᱟ ᱥᱮ᱾ ᱟᱪᱪᱷᱟ, ᱟᱪᱪᱷᱟ᱾ ᱟᱹᱰᱤ ᱥᱟᱨᱦᱟᱣ ᱨᱮᱱᱟᱜ ᱠᱟᱛᱷᱟ, ᱡᱟᱦᱟᱸ ᱫᱚ ᱟᱹᱵᱤᱱᱟᱜ ᱵᱤᱪᱟᱹᱨ ᱵᱤᱱ ᱞᱟᱹᱭ ᱥᱚᱫᱚᱨ ᱥᱟᱢᱟᱝ ᱠᱮᱜᱼᱟ, ᱡᱟᱦᱟᱸ ᱫᱚ ᱠᱩᱥᱤ ᱵᱟᱵᱤᱱ ᱵᱩᱡᱷᱟᱹᱣ ᱨᱮᱦᱚᱸ ᱫᱟᱞ ᱛᱚᱞ ᱢᱟ ᱱᱟᱦᱟᱜ ᱵᱟᱭ ᱜᱟᱱᱚᱜᱼᱟ᱾ ᱟᱫᱚ ᱮᱱᱛᱮ ᱨᱮᱦᱚᱸ ᱟᱠᱚᱴ ᱨᱮᱱᱟᱜ ᱢᱤᱫᱴᱟᱝ ᱩᱭᱦᱟᱹᱨ ᱵᱷᱟᱵᱽᱱᱟ ᱛᱟᱦᱮᱱ ᱠᱷᱟᱱ ᱢᱟ ᱴᱷᱤᱠᱚᱜ ᱜᱮᱭᱟ᱾ ᱟᱫᱚ ᱟᱹᱵᱤᱱ ᱟᱠᱚᱴ ᱫᱟᱵᱚ ᱨᱮᱱᱟᱜ ᱡᱟᱦᱟᱱᱟᱜ ᱠᱟᱛᱷᱟ ᱫᱚᱦᱚ ᱫᱟᱲᱮᱭᱟᱜᱼᱟ ᱵᱤᱱ? ᱨᱮᱱᱟᱜ ᱩᱭᱦᱟᱹᱨ ᱵᱷᱟᱵᱽᱱᱟ ᱛᱟᱦᱮᱱᱟ, ᱟᱹᱞᱤᱧᱟᱜ ᱪᱤᱱᱛᱟᱹ ᱫᱷᱟᱨᱟ ᱛᱮ, ᱟᱹᱞᱤᱧᱟᱜ ᱵᱤᱪᱟᱹᱨ ᱛᱮ ᱩᱱᱤ ᱡᱩᱫᱤ ᱟᱠᱚᱴᱚᱜᱼᱟ, ᱮᱸᱰᱮᱠᱷᱟᱱ ᱵᱷᱟᱹᱞᱤ ᱜᱮᱭᱟ, ᱵᱩᱜᱤ ᱵᱟᱹᱲᱤᱡ ᱵᱤᱪᱟᱹᱨ ᱛᱮ᱾ ᱦᱳᱭ, ᱦᱳᱭ᱾ ᱞᱮᱠᱤᱱ ᱵᱟᱝᱠᱷᱟᱱ ᱫᱚ ᱩᱱᱤ ᱫᱚ ᱡᱳᱨ ᱡᱚᱵᱚᱥᱛᱤ ᱫᱚ ᱵᱟᱹᱞᱤᱧ ᱚᱴᱚᱠ ᱫᱟᱲᱮᱣᱟᱭᱟ ᱥᱮ᱾ ᱟᱪᱪᱷᱟ, ᱟᱪᱪᱷᱟ᱾ ᱟᱹᱰᱤ ᱱᱟᱯᱟᱭ᱾ ᱦᱳᱭ, ᱦᱳᱭ, ᱦᱳᱭ᱾ ᱟᱹᱞᱤᱧ ᱴᱷᱮᱱ ᱡᱩᱫᱤ ᱩᱱᱤᱭᱟᱜ ᱥᱚᱝᱥᱟᱨ ᱨᱮᱱᱟᱜ ᱢᱚᱱᱮ ᱜᱮ ᱵᱟᱹᱱᱩᱜ ᱛᱟᱭᱟ, ᱮᱸᱰᱮᱠᱷᱟᱱ ᱪᱮᱫᱟᱜ ᱞᱤᱧ ᱟᱴᱚᱠᱮᱭᱟ? ᱴᱷᱤᱠ, ᱴᱷᱤᱠ᱾ ᱦᱮᱸ, ᱢᱤᱫ ᱵᱟᱨ ᱠᱟᱛᱷᱟ ᱮᱠᱴᱩ ᱞᱤᱧ ᱢᱮᱱ ᱫᱟᱲᱮᱣᱟᱭᱟ, ᱵᱩᱡᱷᱟᱹᱣ ᱫᱟᱲᱮᱣᱟᱭᱟᱞᱤᱧ, ᱠᱤᱱᱛᱩ ᱡᱟᱦᱟᱱᱟᱜ ᱛᱚ ᱡᱚᱵᱚᱨᱡᱚᱥᱛᱤ ᱩᱱᱤ ᱪᱮᱛᱟᱱ ᱨᱮ ᱵᱟᱹᱞᱤᱧ ᱪᱟᱞᱟᱣ ᱫᱟᱲᱮᱭᱟᱜᱼᱟ᱾ ᱦᱳᱭ, ᱦᱳᱭ, ᱦᱳᱭ᱾ ᱟᱹᱰᱤ ᱡᱚᱛᱷᱟᱛ ᱨᱮᱱᱟᱜ ᱠᱟᱛᱷᱟ, ᱟᱹᱰᱤ ᱟᱭᱢᱟ ᱥᱟᱨᱦᱟᱣ ᱨᱮᱱᱟᱜ ᱠᱟᱛᱷᱟ᱾ ᱛᱚᱵᱮ ᱟᱹᱞᱤᱧ ᱢᱟ ᱱᱚᱣᱟ ᱞᱤᱧ ᱟᱸᱡᱚᱢᱟ ᱡᱮ ᱟᱵᱚ ᱡᱚᱛᱚ ᱦᱚᱲᱟᱜ ᱢᱚᱪᱟ ᱠᱷᱚᱱ ᱢᱤᱫᱚᱜ ᱟᱵᱚ, ᱡᱩᱢᱤᱫᱚᱜ ᱟᱵᱚ, ᱢᱟᱲᱟᱝ ᱥᱮᱫ ᱥᱮᱱ ᱠᱟᱛᱮ ᱫᱮᱵᱚᱱ ᱡᱤᱛᱠᱟᱹᱨᱚᱜᱼᱟ, ᱱᱚᱝᱠᱟᱱᱟᱜ ᱠᱟᱛᱷᱟ᱾ ᱟᱫᱚ ᱟᱹᱵᱤᱱ ᱥᱮᱫ ᱠᱷᱚᱱ ᱱᱚᱝᱠᱟᱱᱟᱜ ᱢᱤᱫᱚᱜ ᱨᱮᱱᱟᱜ, ᱡᱩᱢᱤᱫᱚᱜ ᱨᱮᱱᱟᱜ ᱡᱟᱦᱟᱱᱟᱜ ᱦᱚᱨ ᱰᱟᱦᱟᱨ ᱠᱚ ᱢᱮᱱᱟᱜᱼᱟ ᱠᱤ? ᱵᱟᱝ, ᱱᱚᱣᱟ ᱵᱮᱱ ᱴᱚᱯᱤᱠ ᱠᱮᱫᱟ, ᱱᱚᱣᱟ ᱠᱟᱛᱷᱟ ᱨᱮᱱᱟᱜ ᱮᱱᱮᱢ ᱞᱟᱹᱭ ᱵᱮᱱ᱾ ᱪᱮᱫ ᱞᱮᱠᱟᱱᱟᱜ? ᱱᱚᱜᱼᱚᱭ ᱡᱮ ᱵᱮᱱ ᱢᱮᱱ ᱠᱮᱜᱼᱟ ᱡᱮ ᱵᱮᱱ ᱟᱹᱲᱤᱥᱚᱜᱼᱟ ᱥᱮ ᱵᱮᱱ ᱨᱟᱹᱜᱤᱜᱼᱟ ᱥᱮ ᱵᱟᱝ ᱜᱮ, ᱟᱠᱚᱴ ᱨᱮᱱᱟᱜ ᱵᱮᱱ ᱤᱭᱟᱹᱭᱟ ᱥᱮ ᱵᱟᱝ, ᱚᱱᱟ ᱟᱵᱮᱱ ᱞᱟᱹᱭ ᱵᱮᱱ ᱡᱮ ᱩᱱᱤ ᱪᱮᱛᱟᱱ ᱨᱮ ᱡᱩᱫᱤ ᱨᱟᱹᱜᱤ ᱟᱹᱲᱤᱥ ᱦᱩᱭᱩᱜ ᱛᱟᱹᱞᱤᱧ ᱜᱮᱭᱟ, ᱞᱮᱠᱤᱱ ᱩᱱᱤᱭᱟᱜ ᱪᱮᱛᱟᱱ ᱨᱮ ᱟᱹᱞᱤᱧᱟᱜ ᱢᱟᱱᱮ ᱱᱟᱦᱟᱪᱟᱨ ᱨᱮᱱᱟᱜ ᱥᱮ ᱩᱱᱤ ᱡᱚᱵᱚᱨᱡᱚᱥᱛᱤ ᱨᱮᱱᱟᱜ ᱚᱱᱟ ᱚᱫᱷᱤᱠᱟᱨ ᱢᱮᱱᱟᱜ ᱛᱟᱹᱞᱤᱧᱟ? ᱚᱱᱠᱟ ᱢᱟᱞᱤᱧ ᱢᱮᱱᱟ, ᱛᱮᱦᱮᱧ ᱫᱚ ᱟᱹᱵᱤᱱ ᱫᱚ ᱦᱟᱸᱜ ᱡᱟᱦᱟᱸ ᱵᱤᱱ ᱚᱲᱟᱜ ᱦᱚᱲ ᱮᱱᱟ, ᱡᱟᱦᱟᱸ ᱫᱚ ᱟᱹᱵᱤᱱᱤᱡ ᱟᱹᱛᱩ ᱨᱤᱱᱤᱡ ᱢᱟᱹᱡᱷᱤ ᱵᱟᱵᱟᱭ ᱛᱟᱦᱮᱸ ᱠᱟᱱᱟ, ᱦᱟᱱᱟ ᱤᱭᱟᱹ ᱟᱹᱠᱤᱱᱤᱡ ᱡᱟᱦᱟᱸ ᱢᱮᱱᱟᱜ ᱟᱠᱟᱫᱮᱭᱟ ᱢᱟᱹᱡᱷᱤ, ᱩᱱᱤ ᱢᱟᱹᱡᱷᱤ ᱵᱟᱵᱟ ᱛᱟᱦᱮᱸ ᱞᱮᱱᱟᱭ, ᱩᱱᱤ ᱛᱮᱜᱮ ᱛᱮᱦᱮᱧ ᱟᱹᱵᱤᱱᱟᱜ ᱱᱚᱣᱟ ᱥᱟᱹᱜᱟᱹᱭ ᱢᱤᱫᱴᱟᱝ ᱛᱚᱞ ᱩᱨᱤᱡ ᱠᱮᱜᱼᱟ, ᱡᱟᱦᱟᱸ ᱫᱚᱵᱚ ᱢᱮᱛᱟᱜᱼᱟ ᱵᱟᱨᱭᱟ ᱚᱲᱟᱜ ᱛᱮᱦᱮᱧ ᱫᱚᱵᱚ ᱢᱤᱫᱴᱟᱝ ᱠᱮᱜᱼᱟ᱾ ᱛᱚ ᱢᱤᱫᱴᱟᱝ ᱚᱲᱟᱜ ᱦᱤᱨᱤᱡ ᱯᱟᱹᱥᱤᱨ ᱞᱮᱱᱠᱷᱟᱱ ᱢᱟ ᱱᱟᱦᱟᱜ ᱫᱩᱠ ᱵᱩᱡᱷᱟᱹᱜᱼᱟ, ᱡᱟᱦᱟᱸ ᱫᱚ ᱟᱹᱵᱤᱱ ᱵᱤᱱ ᱵᱩᱡᱷᱟᱹᱣ ᱠᱮᱫ ᱜᱮᱭᱟ ᱡᱮ ᱫᱩᱠ ᱫᱚ ᱵᱩᱡᱷᱟᱹᱜ ᱜᱮᱭᱟ, ᱡᱟᱦᱟᱸ ᱫᱚᱵᱤᱱ ᱢᱮᱱ ᱯᱩᱥᱴᱟᱹᱣ ᱠᱮᱜᱼᱟ᱾ ᱟᱫᱚ ᱚᱱᱟ ᱫᱩᱠ ᱛᱟᱞᱟ ᱛᱮᱜᱮ ᱱᱟᱦᱟᱜ ᱩᱱᱤ ᱢᱟ ᱮᱥᱮᱫ ᱦᱚᱸ ᱢᱮᱱᱟᱜ ᱜᱮᱭᱟ, ᱟᱠᱚᱴ ᱦᱚᱸ ᱢᱮᱱᱟᱜ ᱜᱮᱭᱟ, ᱢᱤᱫᱴᱟᱝ ᱵᱩᱡᱷᱟᱹᱣᱟᱭ ᱜᱮᱭᱟ ᱵᱤᱱ ᱯᱟᱪᱮᱫ ᱪᱚ, ᱡᱟᱦᱟᱸ ᱟᱹᱵᱤᱱ ᱢᱮᱱᱟᱜ ᱟᱠᱟᱫ ᱵᱤᱱ ᱫᱚ, ᱚᱱᱟ ᱩᱭᱦᱟᱹᱨ ᱠᱷᱚᱱ ᱟᱡ ᱟᱹᱲᱛᱤ ᱵᱟᱹᱲᱛᱤ ᱡᱟᱦᱟᱱᱟᱜ ᱦᱚᱨ ᱰᱟᱦᱟᱨᱮ ᱧᱮᱧᱟᱢ ᱟᱠᱟᱫᱼᱟ, ᱡᱮ ᱟᱹᱵᱤᱱ ᱴᱷᱮᱱ ᱡᱟᱦᱟᱸ ᱛᱤᱱᱟᱹᱜ ᱛᱟᱦᱮᱸ ᱞᱮᱱᱟ ᱠᱩᱪᱤᱛ, ᱟᱫᱚ ᱮᱴᱟᱜ ᱦᱚᱨ ᱰᱟᱦᱟᱨᱮ ᱧᱮᱧᱟᱢ ᱟᱠᱟᱫᱼᱟ, ᱡᱟᱦᱟᱸ ᱫᱚ ᱯᱷᱟᱫᱟ ᱜᱮ, ᱚᱱᱟ ᱦᱚᱨ ᱰᱟᱦᱟᱨ ᱛᱮ ᱪᱟᱞᱟᱜ ᱠᱟᱱᱟᱭ᱾ ᱛᱚᱵᱮ ᱟᱡ ᱚᱱᱟ ᱢᱮᱫ ᱤᱛᱠᱤᱨ ᱨᱮᱱᱟᱜ ᱡᱟᱦᱟᱸ ᱫᱚ ᱢᱮᱫ ᱥᱟᱯᱷᱟ ᱨᱮᱱᱟᱜ ᱢᱤᱫᱴᱟᱝ ᱟᱹᱵᱤᱱᱟᱜ ᱠᱚᱨᱛᱚᱵᱽᱵᱚ ᱢᱮᱱᱟᱜᱼᱟ ᱡᱮ ᱪᱤᱠᱟᱹᱛᱮᱵᱤᱱ ᱵᱩᱡᱷᱟᱹᱣ ᱦᱚᱪᱚᱭᱮᱭᱟ᱾ ᱟᱫᱚ ᱚᱱᱟ ᱫᱚ ᱵᱩᱡᱷᱟᱹᱣ ᱨᱮᱱᱟᱜ ᱢᱮᱱᱟᱜᱼᱟ᱾ ᱦᱳᱭ᱾ ᱦᱚᱸ᱾ ᱪᱮᱫ ᱵᱤᱱ ᱢᱮᱱᱟ? ᱟᱫᱚ ᱚᱱᱟ ᱠᱟᱛᱷᱟ ᱴᱷᱤᱠ ᱜᱮᱵᱮᱱ ᱞᱟᱹᱭᱮᱜᱼᱟ, ᱞᱮᱠᱤᱱ ᱡᱚᱵᱚᱨ ᱡᱚᱥᱛᱤ ᱫᱚ ᱟᱹᱞᱤᱧ ᱵᱟᱹᱞᱤᱧ ᱫᱟᱲᱮᱭᱟᱜᱼᱟ᱾ ᱠᱟᱛᱷᱟ ᱛᱮᱜᱮ ᱢᱤᱫ ᱵᱟᱨ ᱠᱟᱛᱷᱟ ᱞᱤᱧ ᱢᱮᱱ ᱫᱟᱲᱮᱣᱟᱭᱟ, ᱦᱳᱭ ᱥᱮ? ᱥᱮ ᱩᱱᱤ ᱪᱮᱛᱟᱱ ᱫᱟᱞ ᱛᱚᱞ, ᱩᱱᱤ ᱪᱮᱛᱟᱱ ᱮᱥᱮᱫ, ᱡᱷᱟᱹᱱᱴᱤ ᱞᱮᱠᱟ᱾ ᱦᱳᱭ, ᱦᱳᱭ᱾ ᱚᱱᱟ ᱠᱤ ᱥᱚᱢᱵᱷᱚᱵ ᱠᱟᱱᱟ? ᱥᱮ ᱚᱱᱟ ᱩᱪᱤᱛ ᱠᱟᱱᱟ? ᱦᱳᱭ, ᱟᱫᱚ ᱯᱩᱥᱴᱟᱹᱣ ᱵᱮᱱ᱾ ᱚᱱᱟ ᱢᱟ ᱱᱟᱯᱟᱭ ᱠᱟᱛᱷᱟ ᱵᱤᱱ ᱞᱟᱹᱭ ᱠᱮᱭᱟ᱾ ᱛᱚᱵᱮ ᱞᱮᱠᱤᱱ ᱟᱡ ᱡᱩᱫᱤ ᱵᱟᱭ ᱵᱩᱡᱽ ᱠᱷᱟᱡ ᱫᱚ, ᱠᱷᱚᱛᱤ ᱫᱚ ᱟᱹᱞᱤᱧᱟᱜ ᱛᱚ ᱵᱟᱭ ᱦᱩᱭᱩᱜ ᱠᱟᱱᱟ ᱥᱮ? ᱦᱳᱭ, ᱦᱳᱭ, ᱦᱳᱭ᱾ ᱟᱡ ᱵᱟᱭ ᱵᱩᱡᱷᱟᱹᱣ ᱮᱫᱟ, ᱟᱡ ᱜᱮ ᱜᱟᱰᱟ ᱨᱮᱭ ᱵᱚᱞᱚᱜᱼᱟᱭ ᱥᱮ? ᱦᱳᱭ, ᱦᱳᱭ, ᱦᱳᱭ᱾ ᱦᱮᱸ? ᱢᱮᱱᱠᱷᱟᱱ ᱠᱷᱚᱛᱤ ᱫᱚ ᱦᱟᱸᱜ ᱟᱡᱟᱜ ᱜᱮᱪᱮ? ᱚᱨ ᱤᱫᱤ ᱛᱚᱨᱟ ᱞᱤᱧᱟᱭ᱾ ᱦᱳᱭ, ᱠᱷᱚᱛᱤ ᱫᱚ ᱦᱟᱸᱜ ᱟᱡᱟᱜ ᱜᱮᱪᱮ? ᱛᱚᱵᱮ ᱡᱮ, ᱛᱚ ᱮᱸᱰᱮᱠᱷᱟᱱ ᱟᱹᱞᱤᱧ ᱟᱭᱟᱜ ᱠᱷᱚᱛᱤ ᱵᱟᱧᱪᱟᱣ ᱞᱟᱹᱜᱤᱫ ᱟᱡ ᱡᱮ ᱠᱳᱥᱤᱥ ᱛᱟᱦᱮᱱᱟ, ᱞᱮᱠᱤᱱ ᱵᱟᱭ ᱵᱩᱡᱷᱟᱹᱣ ᱠᱷᱟᱱ ᱚᱱᱟ ᱫᱚ ᱟᱹᱞᱤᱧᱟᱜ ᱪᱮᱫ ᱡᱚᱵᱚᱨ ᱡᱚᱥᱛᱤ ᱨᱮᱱᱟᱜ ᱢᱮᱱᱟᱜᱼᱟ? ᱦᱳᱭᱛᱳ ᱠᱷᱚᱛᱤ ᱢᱟ ᱟᱡᱟᱜ ᱜᱮᱵᱤᱱ ᱵᱩᱡᱷᱟᱹᱣ ᱠᱮᱭᱟ ᱥᱮ? ᱛᱚᱵᱮ ᱚᱱᱟ ᱥᱟᱞᱟᱜ ᱛᱮ ᱡᱩᱫᱤ ᱟᱹᱞᱤᱧᱟᱜ ᱡᱩᱫᱤ ᱠᱷᱚᱛᱤ ᱠᱮᱭᱟ, ᱚᱱᱟ ᱫᱚ ᱦᱳᱭᱛᱳ ᱢᱮᱱ ᱜᱟᱱᱚᱜᱼᱟ, ᱞᱮᱠᱤᱱ ᱵᱟᱝ ᱠᱷᱚᱛᱤ ᱠᱟᱛᱮ ᱟᱭᱟᱜ ᱢᱚᱱ ᱢᱚᱨᱡᱤ ᱛᱮᱭ ᱠᱟᱹᱢᱤᱭᱟ᱾ ᱚᱱᱟ ᱛᱚ ᱦᱳᱭᱛᱳ ᱢᱤᱫ ᱵᱟᱨ ᱠᱟᱛᱷᱟ ᱜᱮᱞᱤᱧ ᱢᱮᱱ ᱫᱟᱲᱮᱭᱟᱜᱼᱟ, ᱞᱮᱠᱤᱱ ᱫᱟᱞ ᱛᱚᱞ, ᱮᱴᱮᱫ ᱮᱥᱮᱫ ᱥᱮ ᱡᱟᱦᱟᱱᱟᱜ ᱡᱚᱵᱚᱨ ᱡᱚᱥᱛᱤ ᱫᱚ ᱟᱹᱞᱤᱧᱟᱜ ᱩᱪᱤᱛ ᱵᱟᱝ ᱠᱟᱱᱟ ᱥᱮ᱾ ᱦᱳᱭ, ᱦᱳᱭ, ᱚᱱᱟ ᱢᱟ ᱡᱚᱛᱷᱟᱛ ᱠᱟᱛᱷᱟ ᱠᱟᱱ ᱜᱮ᱾ ᱛᱚᱵᱮ ᱱᱚᱜᱼᱚᱭ ᱛᱮᱦᱮᱧ ᱟᱹᱵᱤᱱ ᱚᱲᱟᱜ ᱠᱷᱚᱱ ᱟᱨ ᱢᱤᱫ ᱦᱚᱲᱮ ᱟᱫ ᱮᱱᱟ, ᱟᱨ ᱢᱤᱫᱴᱟᱝ ᱦᱚᱲ ᱟᱨ ᱢᱤᱫᱴᱟᱝ ᱚᱲᱟᱜ ᱠᱷᱚᱱ ᱟᱞᱚᱭ ᱟᱫᱚᱜ ᱢᱟ, ᱱᱚᱝᱠᱟᱱᱟᱜ ᱟᱹᱵᱤᱱᱟᱜ ᱡᱟᱦᱟᱱᱟᱜ ᱩᱫᱽᱫᱮᱥᱥᱚ ᱢᱮᱱᱟᱜᱼᱟ ᱠᱤ? ᱩᱫᱟᱦᱚᱨᱚᱱ, ᱮᱠᱡᱟᱢᱯᱚᱞ ᱮᱢ ᱪᱮ ᱦᱚᱲ ᱠᱚ ᱵᱩᱡᱷᱟᱹᱣ ᱦᱚᱪᱚ ᱨᱮᱱᱟᱜ? ᱦᱮᱸ, ᱞᱟᱹᱭ ᱵᱤᱱ ᱢᱟ᱾ ᱢᱮᱱᱮᱫᱼᱟ ᱞᱤᱧ, ᱛᱮᱦᱮᱧ ᱢᱟ ᱟᱹᱵᱤᱱᱤᱡ ᱦᱚᱲ ᱡᱩᱫᱤ ᱵᱟᱹᱜᱤᱭᱟᱫ ᱵᱤᱱᱟᱭ, ᱚᱱᱟ ᱢᱟ ᱴᱷᱤᱠ ᱜᱮᱭᱟ, ᱟᱹᱵᱤᱱ ᱢᱮᱱᱮᱫᱼᱟ ᱵᱤᱱ ᱟᱡᱟᱜ ᱜᱮᱥᱮ ᱠᱷᱚᱛᱤᱜᱼᱟ᱾ ᱮᱱᱠᱷᱟᱱ ᱛᱮᱦᱮᱧ ᱟᱹᱵᱤᱱ ᱵᱤᱱ ᱵᱩᱡᱷᱟᱹᱣᱮᱫᱼᱟ ᱟᱡᱟᱜ ᱠᱷᱚᱛᱤᱜ ᱠᱟᱱᱟ, ᱪᱮᱫᱟᱜ ᱥᱮ ᱤᱧ ᱴᱷᱮᱱ ᱠᱷᱚᱱ ᱟᱡ ᱮ ᱪᱟᱞᱟᱜ ᱠᱟᱱᱟ, ᱚᱱᱟ ᱠᱟᱛᱷᱟ ᱱᱟᱦᱟᱜ᱾ ᱮᱱᱠᱷᱟᱱ ᱛᱮᱦᱮᱧ ᱟᱹᱞᱤᱧ ᱞᱤᱧ ᱩᱭᱦᱟᱹᱨᱮᱜᱼᱟ ᱡᱮ ᱫᱚ ᱟᱹᱰᱤ ᱢᱟᱨᱟᱝ ᱠᱷᱚᱛᱤᱜ ᱠᱟᱱᱟ, ᱡᱟᱦᱟᱸ ᱫᱚ ᱢᱤᱫᱴᱟᱝ ᱫᱩᱨᱠᱩᱴᱤᱭᱟᱹ ᱨᱤᱱᱤᱡ ᱢᱟᱹᱡᱷᱤ ᱵᱟᱵᱟ ᱵᱟᱹᱜᱤ ᱠᱟᱛᱮ ᱟᱡ ᱦᱚᱸ ᱮᱴᱟᱜ ᱥᱮᱫ ᱮ ᱪᱟᱞᱟᱜ ᱠᱟᱱᱟ᱾ ᱡᱟᱦᱟᱸ ᱟᱹᱵᱤᱱ ᱵᱤᱱ ᱩᱭᱦᱟᱹᱨ ᱠᱮᱜᱼᱟ, ᱟᱹᱞᱤᱧ ᱦᱚᱸ ᱚᱱᱟ ᱜᱮᱞᱤᱧ ᱩᱭᱦᱟᱹᱨ ᱠᱮᱜᱼᱟ᱾ ᱛᱮᱦᱮᱧ ᱟᱹᱵᱤᱱᱟᱜ ᱵᱤᱪᱟᱹᱨ ᱫᱷᱟᱨᱟ ᱛᱮ ᱟᱹᱵᱤᱱᱤᱡ ᱮ ᱵᱟᱹᱜᱤᱭᱮᱫ ᱵᱤᱱᱟ, ᱟᱹᱵᱤᱱ ᱵᱤᱱ ᱢᱮᱱ ᱠᱮᱜᱼᱟ ᱠᱷᱚᱛᱤᱜ ᱠᱟᱱᱟ ᱟᱡᱟᱜ ᱜᱮ᱾ ᱟᱹᱞᱤᱧ ᱦᱚᱸᱞᱤᱧ ᱩᱭᱦᱟᱹᱨᱮᱜᱼᱟ ᱡᱮ ᱫᱩᱨᱠᱩᱴᱤᱭᱟᱹ ᱨᱤᱱᱤᱡ ᱥᱩᱱᱫᱚᱨ ᱢᱳᱦᱚᱱ ᱢᱟᱹᱡᱷᱤ ᱡᱩᱫᱤ ᱩᱱᱤ ᱢᱟᱹᱡᱷᱤ ᱵᱟᱵᱟᱭ ᱵᱟᱹᱜᱤᱭᱟᱭ ᱠᱟᱱᱟ, ᱮᱴᱟᱜ ᱥᱮᱫ ᱪᱟᱞᱟᱜ ᱠᱟᱱᱟ, ᱩᱱᱤᱭᱟᱜ ᱜᱮ ᱠᱷᱚᱛᱤ ᱦᱩᱭᱩᱜ ᱠᱟᱱᱟ, ᱱᱚᱣᱟ ᱞᱤᱧ ᱩᱭᱦᱟᱹᱨ ᱠᱮᱜᱼᱟ᱾ ᱚᱠᱚᱭᱟᱜ ᱠᱷᱚᱛᱤ ᱦᱩᱭᱩᱜ ᱠᱟᱱᱟ ᱚᱱᱟ ᱫᱚ? ᱡᱟᱦᱟᱸ ᱞᱮᱠᱟ ᱟᱹᱵᱤᱱ ᱵᱤᱱ ᱢᱮᱱ ᱠᱮᱜᱼᱟ ᱡᱮ ᱟᱹᱵᱤᱱᱤᱡ ᱦᱚᱲ ᱡᱩᱫᱤ ᱵᱟᱹᱜᱤᱭᱟᱵᱤᱱ ᱠᱟᱱᱟ, ᱠᱷᱚᱛᱤ ᱫᱚ ᱟᱹᱵᱤᱱᱟᱜ ᱫᱚ ᱵᱟᱝᱟ, ᱡᱟᱦᱟᱸᱭ ᱵᱟᱹᱜᱤᱭᱟᱵᱤᱱ ᱠᱟᱱᱟ, ᱡᱟᱦᱟᱸᱭ ᱮᱴᱟᱜᱚᱜ ᱠᱟᱱᱟ, ᱮᱴᱟᱜ ᱥᱮᱫ ᱮ ᱪᱟᱞᱟᱜ ᱠᱟᱱᱟ, ᱩᱱᱤᱭᱟᱜ ᱠᱷᱚᱛᱤᱜ ᱠᱟᱱᱟ᱾ ᱮᱱᱠᱷᱟᱱ ᱟᱹᱞᱤᱧ ᱦᱚᱸ ᱱᱚᱣᱟ ᱠᱟᱛᱷᱟ ᱟᱹᱵᱤᱱᱟᱜ ᱞᱮᱠᱟ ᱜᱮᱞᱤᱧ ᱩᱭᱦᱟᱹᱨ ᱠᱮᱭᱟ ᱡᱮ ᱥᱩᱱᱫᱚᱨ ᱢᱟᱹᱡᱷᱤ ᱜᱚᱢᱠᱮ ᱡᱩᱫᱤ ᱢᱟᱹᱡᱷᱤ ᱵᱟᱹᱜᱤ ᱠᱟᱛᱮ ᱮᱴᱟᱜ ᱥᱮᱫ ᱪᱟᱞᱟᱜ ᱠᱟᱱᱟ, ᱮᱱᱠᱷᱟᱱ ᱟᱹᱞᱤᱧ ᱞᱤᱧ ᱩᱭᱦᱟᱹᱨ ᱠᱮᱭᱟ ᱡᱮ ᱥᱩᱱᱫᱚᱨ ᱢᱟᱹᱡᱷᱤ ᱜᱚᱢᱠᱮ ᱛᱟᱹᱠᱤᱱᱟᱜ ᱠᱷᱚᱛᱤᱜ ᱠᱟᱱᱟ ᱢᱮᱱᱛᱮ᱾ ᱟᱪᱪᱷᱟ, ᱟᱪᱪᱷᱟ᱾ ᱛᱚᱵᱮ ᱟᱫᱚ ᱥᱩᱱᱫᱚᱨᱢᱳᱦᱚᱱ ᱢᱟᱹᱡᱷᱤ ᱵᱮᱱ ᱵᱩᱡᱷᱟᱹᱣ ᱨᱮᱱᱟᱜ ᱵᱮᱱ ᱠᱳᱥᱤᱥ ᱠᱟᱫᱟ? ᱧᱮᱞ ᱵᱤᱱ, ᱥᱩᱱᱫᱚᱨᱢᱳᱦᱚᱱ ᱢᱟᱹᱡᱷᱤ ᱜᱚᱢᱠᱮ ᱛᱟᱹᱠᱤᱱ ᱥᱟᱞᱟᱜ ᱨᱚᱯᱚᱲ ᱵᱟᱝ ᱦᱩᱭ ᱟᱠᱟᱱᱟ, ᱡᱟᱦᱟᱸ ᱫᱚ ᱛᱩᱞᱠᱷᱤ ᱛᱚᱞᱟᱥ ᱯᱮᱫᱮᱡ ᱛᱷᱟᱹᱞᱤ ᱨᱮ ᱢᱮᱱᱟᱜ ᱟᱠᱟᱫ ᱵᱚᱱ ᱜᱮᱭᱟ ᱡᱮ ᱥᱟᱹᱨᱤ ᱠᱟᱛᱷᱟ ᱯᱟᱱᱛᱮ ᱚᱰᱚᱠ ᱨᱮᱱᱟᱜ᱾ ᱛᱚᱵᱮ ᱛᱮᱦᱮᱧ ᱟᱵᱚ ᱵᱚ ᱢᱮᱱᱟ, ᱡᱩᱫᱤ ᱚᱱᱟ ᱨᱮᱭᱟᱜ ᱥᱚᱢᱟᱫᱷᱟᱱ ᱦᱚᱸ, ᱥᱚᱞᱭᱩᱥᱚᱱ ᱦᱚᱸ ᱦᱩᱭᱩᱜ ᱜᱮ ᱛᱟᱵᱚᱱᱟ᱾ ᱡᱩᱫᱤ ᱟᱹᱵᱤᱱ ᱦᱟᱱᱛᱮ ᱵᱤᱱ ᱚᱨ ᱠᱟᱭᱟ, ᱟᱹᱞᱤᱧ ᱱᱟᱛᱮ ᱞᱤᱧ ᱚᱨ ᱠᱟᱭᱟ, ᱚᱨ ᱚᱯᱚᱨ ᱨᱮ ᱛᱟᱞᱟᱨᱮ ᱦᱩᱭ ᱫᱟᱲᱮᱭᱟᱜᱼᱟ, ᱪᱤᱨᱟᱹ ᱦᱚᱸᱭ ᱪᱤᱨᱟᱹ ᱫᱟᱲᱮᱭᱟᱜᱼᱟ᱾ ᱟᱫᱚ ᱱᱚᱜᱼᱚ ᱱᱚᱣᱟ ᱵᱟᱝ ᱠᱟᱛᱮ ᱥᱚᱢᱟᱫᱷᱟᱱ ᱛᱟᱞᱟᱛᱮ ᱚᱠᱟ ᱞᱮᱠᱟ ᱦᱤᱡᱩᱜᱼᱟ, ᱚᱱᱟᱨᱮ ᱟᱹᱵᱤᱱ ᱴᱷᱮᱱ ᱨᱟᱭ ᱞᱤᱧ ᱠᱷᱚᱡᱚᱜᱼᱟ, ᱡᱟᱦᱟᱸ ᱫᱚ ᱟᱹᱰᱤ ᱡᱚᱛᱷᱟᱛ, ᱟᱹᱰᱤ ᱞᱟᱥᱟᱲᱦᱮᱫ, ᱟᱹᱰᱤ ᱢᱟᱱᱮ ᱜᱩᱱᱟᱹ ᱡᱚᱛᱷᱟᱛ ᱟᱱᱟᱜ ᱠᱟᱛᱷᱟ ᱜᱮᱵᱤᱱ ᱥᱚᱫᱚᱨ ᱟᱠᱟᱫᱼᱟ᱾ ᱟᱫᱚ ᱮᱱᱛᱮ ᱨᱮᱦᱚᱸ ᱟᱹᱵᱤᱱ ᱥᱮᱫ ᱠᱷᱚᱱ ᱨᱟᱭ ᱞᱤᱧ ᱠᱷᱚᱡᱚᱜᱼᱟ, ᱟᱵᱚ ᱠᱚ ᱢᱤᱫ ᱟᱨ ᱥᱟᱢᱴᱟᱣ ᱨᱮᱱᱟᱜ᱾ ᱠᱷᱮᱞᱮ ᱯᱮᱴᱮ ᱢᱟ ᱛᱮᱦᱮᱧ ᱧᱮᱞ ᱵᱤᱱ ᱱᱟᱦᱟᱜ, ᱛᱮᱦᱮᱧ ᱫᱚ ᱯᱟᱨᱥᱚᱱᱟᱞ ᱵᱷᱟᱵᱽᱛᱮ ᱟᱹᱞᱤᱧ ᱦᱚᱸ ᱟᱹᱵᱤᱱ ᱵᱟᱹᱞᱤᱧ ᱨᱟᱹᱜᱤ ᱟᱠᱟᱫ ᱵᱤᱱᱟ, ᱵᱟᱠᱷᱟᱱ ᱛᱮᱦᱮᱧᱟᱜ ᱵᱷᱤᱰᱤᱭᱳ ᱨᱮ ᱟᱹᱵᱤᱱ ᱵᱤᱱ ᱢᱮᱱᱟ ᱵᱷᱟᱜᱽᱢᱟᱛ ᱢᱩᱨᱢᱩ ᱦᱮᱭ ᱠᱚᱨᱪᱮ ᱥᱮᱭ ᱠᱚᱨᱪᱮ, ᱦᱟᱱᱠᱟ ᱱᱚᱝᱠᱟ ᱵᱟᱹᱲᱤᱡ᱾ ᱟᱹᱞᱤᱧ ᱦᱚᱸ ᱜᱟᱯᱟ ᱥᱳᱥᱟᱞ ᱢᱤᱰᱤᱭᱟ ᱨᱮᱞᱤᱧ ᱚᱰᱚᱠ ᱜᱚᱫᱚᱜᱼᱟ ᱡᱮ ᱱᱩᱭ ᱦᱤᱢᱟᱝᱥᱩ ᱫᱟᱫᱟ ᱛᱟᱹᱠᱤᱱ ᱟᱹᱰᱤ ᱵᱟᱹᱲᱤᱡ ᱠᱤᱱ ᱨᱚᱲ ᱟᱠᱟᱫᱼᱟ, ᱟᱹᱰᱤ ᱞᱮᱠᱟᱱ ᱠᱟᱛᱷᱟ ᱞᱤᱧ ᱢᱮᱱᱟ, ᱢᱟᱱᱮ ᱡᱟᱦᱟᱸ ᱜᱮ ᱦᱩᱲᱟᱹᱜ ᱯᱟᱲᱟᱜ, ᱢᱮᱱ ᱜᱟᱱᱚᱜ ᱵᱟᱝ ᱜᱟᱱᱚᱜ, ᱡᱚᱛᱚᱣᱟᱜ ᱜᱮᱵᱚ ᱢᱮᱱ ᱯᱟᱨᱚᱢ ᱠᱟᱜᱼᱟ᱾ ᱟᱫᱚ ᱱᱚᱣᱟ ᱠᱚᱜᱮ ᱪᱮᱫ ᱞᱮᱠᱟᱨᱮ ᱟᱵᱚ ᱵᱟᱵᱚ ᱢᱮᱯᱮᱱᱟ, ᱟᱵᱚ ᱵᱷᱟᱭ ᱵᱚᱭᱦᱟ ᱜᱮᱵᱚ ᱛᱟᱦᱮᱱᱟ, ᱱᱚᱣᱟ ᱞᱮᱠᱟᱱᱟᱜ ᱡᱟᱦᱟᱱᱟᱜ ᱠᱚ ᱥᱚᱞᱭᱩᱥᱚᱱ ᱠᱚ ᱟᱹᱵᱤᱱ ᱥᱚᱢᱟᱫᱷᱟᱱ ᱞᱮᱠᱟ ᱡᱟᱦᱟᱱᱟᱜ ᱵᱤᱱ ᱧᱮᱧᱟᱢᱟ? ᱦᱳᱭ, ᱟᱹᱞᱤᱧᱟᱜ ᱩᱭᱦᱟᱹᱨ ᱛᱮ ᱡᱟᱦᱟᱸ ᱛᱤᱱᱟᱹᱜ ᱢᱮᱱᱟᱜᱼᱟ, ᱚᱱᱟ ᱫᱚ ᱥᱚᱢᱟᱫᱷᱟᱱ ᱜᱮ ᱞᱤᱧ ᱮᱢ ᱫᱟᱲᱮᱭᱟᱜ ᱜᱮᱭᱟ᱾ ᱴᱷᱤᱠ ᱜᱮᱭᱟ? ᱦᱳᱭ, ᱦᱳᱭ᱾ ᱞᱮᱠᱤᱱ ᱟᱹᱞᱤᱧ ᱯᱟᱦᱴᱟ ᱥᱮᱫ ᱠᱷᱚᱱᱟᱜ ᱟᱵᱮᱱ ᱪᱮᱛᱟᱱ ᱨᱮ ᱚᱱᱠᱟᱱᱟᱜ ᱨᱟᱹᱜᱤ ᱮᱫᱽᱨᱮ ᱫᱚ ᱵᱟᱹᱱᱩᱜ, ᱢᱮᱱᱠᱷᱟᱱ ᱥᱳᱥᱟᱞ ᱢᱤᱰᱤᱭᱟ ᱫᱚ ᱢᱤᱫᱴᱮᱱ ᱯᱞᱟᱴᱯᱷᱚᱨᱢ ᱠᱟᱱᱟ᱾ ᱴᱷᱤᱠ ᱜᱮᱭᱟ? ᱦᱳᱭ, ᱦᱳᱭ, ᱦᱳᱭ᱾ ᱛᱚ ᱡᱚᱛᱚᱴᱟ ᱟᱹᱞᱤᱧ ᱞᱤᱧ ᱵᱟᱲᱟᱭᱟ, ᱟᱵᱮᱱᱟᱜ ᱥᱳᱥᱟᱞ ᱢᱤᱰᱤᱭᱟ ᱛᱟᱞᱟᱛᱮ, ᱟᱵᱮᱱᱟᱜ ᱱᱤᱭᱩᱡᱽ ᱛᱟᱞᱟᱛᱮ ᱟᱵᱮᱱ ᱦᱚᱸ ᱢᱤᱫᱴᱮᱡ ᱱᱚᱣᱟ ᱵᱩᱜᱤ ᱵᱟᱹᱲᱤᱡ ᱠᱟᱛᱷᱟ ᱵᱮᱱ ᱥᱟᱢᱟᱝ ᱮᱜᱼᱟ ᱵᱤᱪᱟᱹᱨ ᱛᱟᱞᱟᱛᱮ, ᱴᱷᱤᱠ ᱥᱮ? ᱦᱳᱭ, ᱦᱳᱭ᱾ ᱞᱮᱠᱤᱱ ᱱᱤᱭᱩᱡᱽ ᱠᱤᱪᱷᱩ ᱵᱮᱱ ᱠᱚᱵᱷᱟᱨᱮᱫ ᱨᱮᱦᱚᱸ, ᱱᱤᱭᱩᱡᱽ ᱞᱮᱠᱟ ᱫᱚ ᱟᱵᱮᱱᱟᱜ ᱪᱮᱱᱮᱞ ᱫᱚ ᱵᱟᱝ ᱵᱩᱡᱷᱟᱹᱜᱼᱟ᱾ ᱴᱷᱤᱠ ᱥᱮ? ᱦᱳᱭ, ᱦᱳᱭ᱾ ᱟᱫᱚ ᱱᱚᱣᱟ ᱨᱮ, ᱱᱚᱣᱟ ᱞᱤᱧ ᱯᱩᱥᱴᱟᱹᱣ ᱛᱟᱨᱟ ᱟᱵᱤᱱᱟ᱾ ᱚᱱᱟ ᱛᱟᱞᱟᱛᱮ ᱟᱹᱞᱤᱧ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱞᱤᱧ ᱧᱮᱞᱟ, ᱟᱹᱞᱤᱧᱟᱜ ᱩᱭᱦᱟᱹᱨ ᱛᱮ, ᱟᱹᱞᱤᱧᱟᱜ ᱪᱤᱱᱛᱟᱹ ᱫᱷᱟᱨᱟ ᱛᱮ ᱚᱱᱟ ᱠᱟᱛᱷᱟ ᱞᱤᱧ ᱥᱟᱵ ᱨᱟᱠᱟᱵᱟ᱾ ᱴᱷᱤᱠ ᱜᱮᱭᱟ? ᱦᱳᱭ, ᱦᱳᱭ᱾ ᱟᱫᱚ ᱯᱳᱭᱞᱳ ᱱᱚᱜᱼᱚᱭ ᱡᱮ ᱵᱮᱱ ᱞᱟᱹᱭᱫᱟ ᱥᱚᱢᱟᱫᱷᱟᱱ, ᱟᱫᱚ ᱱᱚᱣᱟ ᱫᱚ ᱢᱤᱫᱴᱤᱡ ᱟᱹᱛᱩ ᱨᱮᱱᱟᱜ ᱫᱚ ᱵᱟᱝ ᱠᱟᱱᱟ ᱥᱚᱢᱚᱥᱥᱟ ᱫᱚ᱾ ᱦᱳᱭ, ᱦᱳᱭ᱾ ᱚᱱᱟ ᱫᱚ ᱵᱷᱟᱨᱚᱛ ᱫᱤᱥᱚᱢ ᱨᱮᱱᱟᱜ ᱛᱟᱢᱟᱢ ᱥᱟᱱᱛᱟᱲ ᱥᱮ ᱟᱹᱫᱤᱵᱟᱹᱥᱤ ᱠᱚ ᱛᱟᱞᱟᱨᱮ ᱱᱚᱝᱠᱟᱱᱟᱜ ᱥᱚᱢᱚᱥᱥᱟ ᱪᱟᱞᱟᱜ ᱠᱟᱱᱟ᱾ ᱦᱮᱸ ᱥᱮ? ᱟᱨ ᱟᱹᱫᱤᱵᱟᱹᱥᱤᱭᱟᱜ ᱚᱥᱛᱤᱛᱛᱚ ᱵᱟᱧᱪᱟᱣ ᱛᱟᱦᱮᱱᱟ ᱡᱚᱛᱚ ᱟᱹᱫᱤᱵᱟᱹᱥᱤ ᱡᱚᱠᱷᱚᱱ ᱵᱚ ᱢᱤᱫᱚᱜᱼᱟ᱾ ᱚᱱᱟᱨᱮ ᱢᱮᱱ ᱜᱟᱱᱚᱜᱼᱟ, ᱱᱤᱛ ᱥᱟᱱᱛᱟᱞ ᱟᱹᱫᱤᱵᱟᱹᱥᱤ ᱜᱮ ᱢᱤᱫᱴᱤᱡ ᱠᱟᱞᱪᱟᱨ ᱥᱟᱝᱥᱠᱨᱤᱛᱤᱠ ᱞᱮᱠᱟᱛᱮ, ᱢᱟᱱᱮ ᱟᱵᱚ ᱠᱚ ᱛᱟᱞᱟ ᱨᱮᱜᱮ ᱱᱤᱛ ᱚᱱᱠᱟᱱᱟᱜ ᱡᱤᱣᱤᱫ ᱢᱮᱱᱟᱜᱼᱟ, ᱟᱨ ᱟᱵᱚ ᱠᱚ ᱛᱟᱞᱟ ᱨᱮᱜᱮ ᱚᱱᱠᱟᱱᱟᱜ ᱤᱭᱩᱱᱤᱴᱤ ᱢᱟᱲᱟᱝ ᱵᱮᱱᱟᱣ ᱫᱟᱲᱮᱭᱟᱜᱼᱟ᱾ ᱠᱟᱨᱚᱱ ᱮᱴᱟᱜ ᱟᱹᱫᱤᱵᱟᱹᱥᱤ ᱠᱚᱫᱚ ᱱᱤᱛ ᱢᱤᱫ ᱞᱮᱠᱟ ᱟᱫᱚᱜ ᱰᱟᱦᱟᱨ ᱨᱮᱠᱚ ᱪᱟᱞᱟᱜ ᱠᱟᱱᱟ᱾ ᱦᱳᱭ, ᱦᱳᱭ᱾ ᱴᱷᱤᱠ ᱥᱮ? ᱮᱴᱟᱜ ᱠᱚ ᱡᱮ ᱵᱮᱱ ᱧᱮᱞ ᱠᱚᱣᱟ, ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ ᱵᱷᱟᱨᱚᱛ ᱨᱮ, 700 ᱯᱞᱟᱥ ᱨᱮ ᱟᱹᱫᱤᱵᱟᱹᱥᱤ, ᱢᱮᱱᱠᱷᱟᱱ ᱢᱟᱱᱮ 90% ᱜᱮ ᱟᱹᱫᱤᱵᱟᱹᱥᱤ ᱱᱤᱛᱚᱜ ᱦᱚᱨ ᱰᱟᱦᱟᱨ ᱠᱚ ᱟᱫ ᱟᱠᱟᱫᱟ᱾ ᱱᱟ ᱵᱷᱟᱥᱟ ᱢᱮᱱᱟᱜ ᱛᱟᱠᱚ, ᱱᱟ ᱫᱷᱚᱨᱚᱢ ᱢᱮᱱᱟᱜ ᱛᱟᱠᱚ, ᱫᱷᱚᱨᱚᱢ ᱨᱮᱱᱟᱜ ᱠᱟᱛᱷᱟ ᱠᱚ ᱞᱟᱹᱭᱮᱫ ᱜᱮᱭᱟ, ᱞᱮᱠᱤᱱ ᱢᱮᱠᱥᱤᱢᱟᱢ ᱟᱹᱫᱤᱵᱟᱹᱥᱤ ᱠᱚ ᱮᱴᱟᱜ ᱫᱷᱚᱨᱚᱢ ᱨᱮ, ᱮᱴᱟᱜ ᱥᱚᱢᱟᱡᱽ ᱨᱮᱠᱚ ᱠᱚᱱᱵᱷᱟᱨᱴ ᱪᱟᱞᱟᱣ ᱟᱠᱟᱱᱟ᱾ ᱦᱳᱭ, ᱦᱳᱭ᱾ ᱴᱷᱤᱠ ᱥᱮ? ᱛᱚ ᱛᱤᱦᱤᱧ ᱟᱵᱚ ᱱᱚᱜᱼᱚᱭ ᱡᱮ ᱢᱟᱹᱡᱷᱤ ᱢᱟᱹᱱ ᱨᱮᱱᱟᱜ ᱠᱟᱛᱷᱟ ᱵᱚᱱ ᱞᱟᱹᱭᱮᱜᱼᱟ, ᱛᱚ ᱢᱟᱹᱡᱷᱤ ᱢᱟᱹᱱ ᱫᱚ ᱟᱹᱞᱤᱧ ᱫᱚ ᱱᱚᱣᱟ ᱞᱤᱧ ᱢᱚᱱᱮᱭᱟ ᱡᱮ ᱛᱤᱦᱤᱧ ᱟᱵᱚ ᱛᱮᱵᱚᱱ ᱢᱟᱱᱟᱣ ᱠᱚᱜᱮᱭᱟ, ᱞᱮᱠᱤᱱ ᱚᱱᱟ ᱢᱟᱱᱟᱣ ᱛᱮᱫᱚ ᱟᱵᱚᱨᱮᱱ ᱢᱟᱹᱡᱷᱤ ᱯᱟᱨᱜᱟᱱᱟ ᱵᱟᱠᱚ ᱡᱤᱣᱤᱫ ᱠᱚ ᱵᱟᱠᱚ ᱛᱟᱦᱮᱱᱟ, ᱟᱵᱚᱣᱟᱜ ᱥᱚᱥᱟᱥᱚᱱ ᱡᱤᱣᱤᱫ ᱵᱟᱭ ᱛᱟᱦᱮᱱᱟ᱾ ᱦᱳᱭ, ᱦᱳᱭ᱾ ᱴᱷᱤᱠ ᱜᱮ? ᱦᱳᱭ᱾ ᱱᱤᱛᱚᱜ ᱵᱮᱱ ᱧᱮᱞ ᱠᱚᱣᱟ ᱟᱹᱛᱩ ᱟᱹᱛᱩ ᱨᱮ, ᱢᱤᱫᱴᱮᱡ ᱟᱹᱛᱩ ᱨᱮ ᱢᱤᱫᱴᱮᱡ ᱢᱟᱹᱡᱷᱤ ᱵᱟᱵᱟ ᱥᱩᱢᱩᱝ ᱫᱚ ᱵᱟᱹᱱᱩᱭᱟ᱾ ᱦᱩᱭ ᱫᱟᱲᱮᱭᱟᱜᱼᱟ ᱵᱟᱨᱭᱟ ᱯᱮᱭᱟ ᱠᱟᱛᱮ ᱢᱟᱹᱡᱷᱤ ᱵᱟᱵᱟ ᱚᱞᱨᱮᱰᱤ ᱠᱚ ᱛᱮᱭᱟᱨ ᱟᱠᱟᱱᱟ᱾ ᱚᱱᱟ ᱫᱚ ᱡᱟᱦᱟᱱᱟᱜ ᱠᱟᱨᱚᱱ ᱛᱮᱜᱮ ᱦᱩᱭ ᱫᱟᱲᱮᱭᱟᱜᱼᱟ᱾ ᱦᱳᱭ, ᱟᱹᱛᱩ ᱨᱮ ᱱᱮᱭᱟᱭ ᱱᱟᱯᱟᱭ, ᱱᱮᱭᱟᱭ ᱠᱟᱹᱯᱷᱟᱹᱨᱤ ᱛᱟᱞᱟᱛᱮ ᱦᱩᱭ ᱫᱟᱲᱮᱭᱟᱜᱼᱟ, ᱯᱟᱨᱴᱤ ᱠᱷᱟᱹᱛᱤᱨ ᱛᱮ ᱦᱩᱭ ᱫᱟᱲᱮᱭᱟᱜᱼᱟ, ᱠᱤᱝᱵᱟ ᱟᱨᱦᱚᱸ ᱡᱟᱦᱟᱱᱟᱜ ᱢᱮᱴᱟᱨ ᱛᱮ᱾ ᱦᱳᱭ, ᱦᱳᱭ᱾ ᱛᱚ ᱱᱚᱜᱼᱚᱭ ᱡᱮ ᱟᱵᱚᱨᱮᱱ ᱢᱟᱹᱡᱷᱤ ᱵᱟᱵᱟ ᱠᱚ ᱦᱟᱹᱴᱤᱧᱚᱜ ᱠᱟᱱᱟ ᱪᱮᱫᱟᱜ? ᱱᱚᱣᱟ ᱞᱟᱦᱟᱛᱮ ᱩᱭᱦᱟᱹᱨ ᱦᱩᱭᱩᱜᱼᱟ᱾ ᱛᱮᱦᱮᱧ ᱟᱵᱚᱣᱟᱜ ᱥᱚᱥᱟᱥᱚᱱ ᱛᱟᱞᱟᱨᱮ ᱜᱚᱱᱚᱛᱚᱱᱛᱨᱚ, ᱜᱚᱱᱚᱛᱚᱱᱛᱨᱚ, ᱡᱚᱱᱚᱛᱚᱱᱛᱨᱚ ᱞᱟᱹᱜᱩ ᱵᱟᱹᱱᱩᱜᱼᱟ᱾ ᱱᱤᱛᱚᱜ ᱢᱤᱫᱴᱮᱡ ᱣᱟᱨᱰ ᱢᱮᱢᱵᱟᱨ ᱧᱮᱞᱮ ᱵᱮᱱ, 5 ᱵᱚᱪᱷᱚᱨ ᱦᱮᱞᱳ᱾ ᱤᱧ ᱠᱟᱹᱱᱟᱹᱧ ᱣᱟᱨᱰ ᱢᱮᱢᱵᱟᱨ, ᱢᱮᱱ ᱠᱮᱭᱟᱭ? ᱵᱟᱭ ᱢᱮᱱ ᱫᱟᱲᱮᱭᱟᱜᱼᱟ᱾ ᱠᱟᱨᱚᱱ ᱩᱱᱤ ᱫᱚ ᱡᱚᱱᱚᱛᱚᱱᱛᱨᱚ, ᱢᱟᱱᱮ ᱡᱚᱱᱚᱜᱚᱱ ᱠᱚ ᱵᱟᱪᱷᱟᱣ ᱟᱠᱟᱫᱮᱭᱟ 5 ᱥᱮᱨᱢᱟ, 5 ᱵᱚᱪᱷᱚᱨ ᱞᱟᱹᱜᱤᱫ᱾ ᱛᱟᱦᱞᱮ ᱮᱴᱟᱜ ᱦᱚᱲ ᱵᱟᱭ ᱢᱮᱱ ᱠᱮᱭᱟ᱾ ᱚᱱᱟ ᱫᱚ ᱥᱚᱨᱠᱟᱨ ᱞᱮᱠᱟᱛᱮ ᱩᱱᱤ ᱢᱤᱫᱴᱮᱡ ᱮᱵᱷᱤᱰᱮᱱᱥ ᱢᱮᱱᱟᱜ ᱛᱟᱭᱟ, ᱩᱱᱤ ᱣᱟᱨᱰ ᱢᱮᱢᱵᱟᱨ ᱠᱟᱱᱟᱭ᱾ ᱟᱫᱚ ᱱᱚᱜᱼᱚᱭ ᱡᱮ ᱢᱮᱱ ᱠᱮᱜᱼᱟ ᱵᱤᱱ, ᱢᱟᱹᱡᱷᱤ ᱠᱚᱠᱚ ᱦᱟᱹᱴᱤᱧᱚᱜ ᱠᱟᱱᱟ, ᱱᱚᱣᱟ ᱨᱮᱱᱟᱜ ᱠᱟᱛᱷᱟ ᱵᱤᱱ ᱞᱟᱹᱭ ᱠᱮᱜᱼᱟ, ᱟᱹᱰᱤ ᱱᱟᱯᱟᱭ ᱠᱟᱛᱷᱟ ᱜᱮᱢ ᱞᱟᱹᱭ ᱠᱟᱜᱼᱟ, ᱡᱟᱦᱟᱸ ᱫᱚ ᱟᱹᱰᱤ ᱟᱭᱢᱟ ᱡᱟᱭᱜᱟ ᱨᱮᱦᱚᱸ ᱧᱮᱞᱚᱜᱚᱜ ᱜᱮᱭᱟ ᱡᱮ ᱢᱟᱹᱡᱷᱤ ᱢᱤᱫᱴᱟᱝ ᱛᱟᱦᱮᱸ ᱛᱩᱞᱩᱡ, ᱟᱪᱪᱷᱟ, ᱴᱚᱞᱟ ᱯᱤᱪᱷᱤ ᱠᱚ ᱢᱟᱹᱡᱷᱤ ᱟᱠᱟᱱ ᱜᱮᱭᱟ, ᱚᱱᱟ ᱫᱚ ᱥᱟᱹᱨᱤ ᱠᱟᱛᱷᱟ ᱜᱮ᱾ ᱟᱫᱚ ᱱᱩᱠᱩ ᱴᱚᱞᱟ ᱯᱤᱪᱷᱤ ᱨᱮᱠᱚ ᱢᱟᱹᱡᱷᱤ ᱟᱠᱟᱱᱟ, ᱟᱫᱚ ᱱᱩᱠᱩ ᱠᱚ ᱪᱮᱫ ᱞᱮᱠᱟᱨᱮ ᱢᱤᱫᱴᱟᱝ ᱟᱹᱛᱩ ᱨᱮ ᱢᱤᱫᱴᱟᱝ ᱢᱟᱹᱡᱷᱤ ᱵᱚ ᱛᱟᱦᱮᱱᱟ? ᱟᱫᱚ ᱱᱚᱣᱟ ᱨᱮᱱᱟᱜ ᱟᱯᱮᱭᱟᱜ ᱨᱟᱭ ᱢᱟ ᱵᱟᱝ ᱧᱮᱞᱚᱜ ᱠᱟᱱᱟ᱾ ᱟᱨ ᱧᱮᱞᱚᱜ ᱠᱟᱱᱟ ᱱᱚᱣᱟ ᱜᱮ, ᱡᱟᱦᱟᱸ ᱫᱚ ᱢᱤᱫᱴᱟᱝ ᱟᱹᱛᱩ ᱨᱮᱱᱟᱜ ᱠᱟᱛᱷᱟ ᱵᱤᱱ ᱞᱟᱹᱭ ᱠᱮᱜᱼᱟ᱾ ᱦᱳᱭ ᱜᱚᱢᱠᱮ, ᱛᱚ ᱨᱟᱭ ᱟᱫᱚ ᱵᱟᱝ ᱧᱮᱞᱚᱜ ᱠᱟᱱᱟ, ᱚᱱᱟ ᱠᱟᱛᱷᱟ ᱫᱚ ᱟᱞᱚᱵᱮᱱ ᱢᱮᱱᱟ ᱡᱮ ᱨᱟᱭ ᱵᱟᱝ ᱧᱮᱞᱚᱜ ᱠᱟᱱᱟ, ᱚᱱᱟ ᱠᱟᱛᱷᱟ ᱫᱚ ᱵᱟᱝ᱾ ᱢᱤᱫ ᱟᱹᱛᱩ ᱢᱤᱫ ᱢᱟᱹᱡᱷᱤ ᱵᱚᱱ ᱢᱮᱱᱟ, ᱞᱮᱠᱤᱱ ᱱᱚᱣᱟ ᱨᱮ ᱩᱱᱨᱮ ᱥᱚᱢᱵᱷᱚᱵᱼᱟ, ᱡᱟᱦᱟᱸ ᱛᱤᱱ ᱨᱮ ᱟᱵᱚ ᱠᱷᱮᱨᱣᱟᱞ ᱦᱚᱯᱚᱱ ᱠᱚ ᱡᱚᱱᱚᱛᱚᱱᱛᱨᱚ ᱵᱚᱱ ᱢᱮᱱᱟ ᱡᱮ ᱟᱵᱚᱣᱟᱜ ᱥᱚᱢᱟᱡᱽ ᱨᱮ ᱞᱟᱹᱜᱩᱜ ᱢᱟ, ᱟᱨ ᱡᱚᱱᱚᱛᱚᱱᱛᱨᱚ ᱨᱮ ᱢᱟᱹᱡᱷᱤ ᱠᱚ ᱯᱟᱨᱜᱟᱱᱟ ᱠᱚ ᱵᱚᱱ ᱵᱟᱪᱷᱱᱟᱣ ᱠᱚᱢᱟ, ᱮᱸᱰᱮᱠᱷᱟᱱ ᱱᱚᱣᱟ ᱢᱤᱫ ᱟᱹᱛᱩ ᱢᱤᱫ ᱢᱟᱹᱡᱷᱤ ᱦᱩᱭ ᱫᱟᱲᱮᱭᱟᱜᱼᱟ, ᱟᱨ ᱠᱷᱟᱡ ᱫᱚ ᱵᱟᱭ ᱥᱚᱢᱵᱷᱚᱵᱼᱟ᱾ ᱟᱫᱚ ᱱᱚᱜᱼᱚᱭ ᱜᱚᱝᱠᱮ, ᱢᱤᱫᱴᱟᱝ ᱢᱟᱹᱡᱷᱤ ᱛᱟᱦᱮᱱ ᱛᱩᱞᱩᱡ ᱟᱯᱮ ᱢᱟ ᱟᱨᱦᱚᱸ ᱥᱮᱸᱜᱮᱞ ᱢᱟᱹᱡᱷᱤ ᱯᱮ ᱵᱮᱱᱟᱣᱮᱫ ᱠᱚᱣᱟ᱾ ᱱᱚᱣᱟ ᱨᱮ ᱡᱟᱦᱟᱱᱟᱜ ᱞᱟᱹᱠᱛᱤ ᱟᱨ ᱫᱚᱨᱠᱟᱨ ᱢᱟ ᱵᱟᱹᱱᱩᱜ ᱟᱠᱟᱫ᱾ ᱪᱮ ᱛᱮᱦᱮᱧ ᱡᱟᱦᱟᱸᱭ ᱵᱷᱩᱞ ᱟᱠᱟᱱᱟ, ᱜᱩᱲᱫᱟᱹᱣ ᱟᱠᱟᱱᱟᱭ, ᱮᱱᱠᱷᱟᱱ ᱩᱱᱤ ᱚᱠᱟ ᱞᱮᱠᱟ ᱨᱮᱵᱚ ᱥᱚᱡᱷᱮᱭᱟ, ᱥᱚᱞᱦᱮᱭᱟ ᱵᱚ? ᱥᱮᱸᱜᱮᱞ ᱢᱟᱹᱡᱷᱤ ᱨᱮᱱᱟᱜ ᱠᱟᱛᱷᱟ ᱵᱮᱱ ᱞᱟᱹᱭᱮᱜᱼᱟ, ᱟᱹᱰᱤ ᱵᱮᱥ ᱠᱟᱛᱷᱟ ᱵᱮᱱ ᱞᱟᱹᱭᱮᱜᱼᱟ᱾ ᱥᱮᱸᱜᱮᱞ ᱢᱟᱹᱡᱷᱤ ᱨᱮᱱᱟᱜ ᱪᱮᱫᱟᱜ? ᱱᱚᱣᱟ ᱫᱚ ᱟᱵᱮᱱ ᱵᱮᱱ ᱧᱮᱞ ᱟᱠᱟᱫ ᱜᱮᱭᱟ, ᱢᱟᱹᱡᱷᱤ ᱵᱚᱫᱞᱟᱣ ᱜᱟᱶ ᱵᱟᱪᱟᱣ ᱨᱮᱱᱟᱜ ᱠᱟᱛᱷᱟ ᱵᱮᱱ ᱞᱟᱹᱭ ᱟᱠᱟᱫ ᱜᱮᱭᱟ᱾ ᱦᱳᱭ, ᱦᱳᱭ᱾ ᱱᱚᱣᱟ ᱵᱮᱱ ᱟᱸᱡᱚᱢ ᱟᱠᱟᱫᱟ ᱥᱮ? ᱟᱸᱡᱚᱢ ᱟᱠᱟᱫ ᱞᱤᱧ, ᱟᱨ ᱱᱚᱣᱟ ᱦᱚᱸᱠᱚ ᱞᱟᱹᱭᱟ᱾ ᱱᱚᱣᱟ ᱨᱮᱱᱟᱜ ᱢᱩᱫᱽᱫᱟ ᱪᱮᱫ ᱠᱟᱱᱟ, ᱱᱚᱣᱟ ᱦᱚᱸᱵᱮᱱ ᱵᱟᱰᱟᱭᱟ ᱱᱤᱦᱟᱹᱛ? ᱟᱫᱚ ᱵᱟᱲᱟᱭ ᱫᱚ ᱵᱟᱲᱟᱭᱟ, ᱛᱮᱦᱮᱧ ᱡᱩᱫᱤ ᱵᱟᱵᱟᱭ ᱵᱷᱩᱞ ᱮᱱᱟ, ᱵᱷᱩᱞ ᱮᱱᱟ ᱢᱮᱱᱛᱮ ᱮᱴᱟᱜ ᱦᱚᱲ ᱵᱤᱱ ᱵᱟᱵᱟᱭᱟ, ᱚᱱᱠᱟᱱ ᱠᱟᱛᱷᱟ ᱦᱚᱸᱛᱚ ᱵᱟᱝ ᱠᱟᱱᱟ᱾ ᱢᱟ ᱢᱮᱱ ᱵᱤᱱ ᱵᱟᱠᱷᱟᱱ᱾ ᱦᱳᱭ, ᱟᱫᱚ ᱛᱮᱦᱮᱧ ᱫᱚ ᱵᱟᱵᱟᱭ ᱵᱷᱩᱞ ᱟᱠᱟᱱᱟ ᱢᱮᱱᱛᱮ ᱟᱹᱵᱤᱱ ᱫᱚ ᱵᱟᱹᱵᱤᱱ ᱵᱷᱩᱞ ᱟᱠᱟᱱᱟ᱾ ᱟᱹᱵᱤᱱ ᱵᱟᱹᱵᱤᱱ ᱵᱷᱩᱞ ᱟᱠᱟᱱᱟ, ᱢᱮᱱᱠᱷᱟᱱ ᱵᱟᱵᱟ ᱦᱚᱸ ᱚᱠᱟ ᱞᱮᱠᱟ ᱵᱟᱭ ᱵᱷᱩᱞᱩᱜᱼᱟ, ᱚᱱᱟ ᱢᱤᱫᱴᱟᱝ ᱩᱭᱦᱟᱹᱨ ᱫᱚᱨᱠᱟᱨ ᱠᱟᱱᱟ᱾ ᱮᱱᱠᱷᱟᱱ ᱟᱹᱵᱤᱱ ᱫᱚ ᱟᱹᱵᱤᱱ ᱵᱟᱵᱟ ᱵᱟᱹᱜᱤ ᱠᱟᱛᱮ ᱵᱤᱱ ᱫᱟᱹᱲᱟ, ᱮᱴᱟᱜ ᱜᱮᱵᱤᱱ ᱵᱟᱵᱟᱭᱟ, ᱚᱱᱟ ᱦᱚᱸᱛᱚ ᱠᱟᱛᱷᱟ ᱵᱟᱝ ᱠᱟᱱᱟ ᱥᱮ᱾ ᱦᱳᱭ, ᱟᱫᱚ ᱛᱟᱦᱚᱞᱮ ᱩᱱᱤ ᱵᱩᱞ ᱢᱟᱛᱟᱞᱤᱡ ᱜᱮ ᱴᱷᱤᱠᱟᱭ ᱥᱮ ᱪᱮᱫ ᱠᱟᱛᱷᱟ ᱟᱵᱮᱱ ᱫᱚᱵᱮᱱ ᱞᱟᱹᱭᱮᱜᱼᱟ? ᱟᱫᱚ ᱵᱩᱞ ᱢᱟᱛᱟᱞᱤᱡ ᱵᱟᱵᱟ ᱫᱚ, ᱟᱪᱪᱷᱟ, ᱵᱟᱝᱟ, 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 ᱟᱫᱚ, ᱟᱪᱪᱷᱟ᱾ ᱡᱟᱹᱛᱤ ᱫᱷᱚᱨᱚᱢ ᱠᱟᱛᱷᱟ ᱵᱟᱭ ᱩᱭᱦᱟᱹᱨᱟ᱾ ᱟᱫᱚ ᱟᱵᱮᱱ ᱱᱚᱰᱮ ᱩᱭᱦᱟᱹᱨ ᱵᱮᱱ, ᱡᱮ ᱢᱤᱫᱴᱤᱡ ᱢᱟᱹᱡᱷᱤ ᱵᱟᱵᱟ ᱢᱮᱱᱟᱭᱟ, ᱩᱱᱤ ᱫᱚ ᱦᱟᱥᱟ ᱛᱟᱭ, ᱵᱷᱟᱥᱟ ᱛᱟᱭ, ᱫᱷᱚᱨᱚᱢ ᱛᱟᱭ, ᱤᱡᱽᱡᱚᱛ ᱛᱟᱭ, ᱪᱮᱫ ᱦᱚᱸ ᱨᱮᱱᱟᱜ ᱪᱤᱱᱛᱟᱹ ᱵᱷᱟᱵᱽᱱᱟ ᱵᱟᱹᱱᱩᱜ ᱛᱟᱭᱟ᱾ ᱦᱮᱸ? ᱟᱫᱚ ᱟᱵᱮᱱ ᱡᱮ ᱱᱤᱛᱚᱜ ᱵᱮᱱ ᱧᱮᱞ ᱫᱟᱲᱮᱭᱟᱠᱚᱣᱟ, ᱢᱤᱫᱴᱤᱡ ᱰᱟᱠᱛᱟᱨ ᱠᱷᱟᱡ ᱫᱚ ᱩᱱᱤ 20 ᱥᱟᱞ, 25 ᱥᱟᱞ ᱩᱱᱤ ᱢᱤᱫᱴᱤᱡ ᱯᱟᱲᱦᱟᱜ ᱦᱩᱭᱩᱜ ᱠᱟᱱ ᱛᱟᱭᱟ, ᱴᱨᱮᱱᱤᱝ ᱦᱩᱭᱩᱜ ᱠᱟᱱ ᱛᱟᱭᱟ, ᱛᱚᱵᱮ ᱩᱱᱤ ᱰᱚᱠᱴᱚᱨᱮ ᱵᱮᱱᱟᱜ ᱠᱟᱱᱟᱭ᱾ ᱦᱚᱸ, ᱦᱚᱸ᱾ ᱞᱮᱠᱤᱱ ᱱᱩᱭ ᱡᱮ ᱢᱟᱹᱡᱷᱤ ᱵᱟᱵᱟ ᱢᱮᱱᱟᱭᱟ, ᱦᱚᱸ᱾ ᱱᱩᱭ ᱵᱩᱡᱷᱟᱹᱣ ᱠᱟᱛᱮ ᱢᱤᱫᱴᱮᱱ ᱢᱩᱨᱩᱠ ᱢᱟᱛᱟᱞ ᱢᱮᱱᱟᱭᱟ ᱢᱟᱹᱡᱷᱤ ᱵᱟᱵᱟ, ᱱᱩᱭ ᱵᱩᱡᱷᱟᱹᱣ ᱠᱟᱛᱮ ᱰᱟᱠᱛᱟᱨ ᱵᱮᱱ ᱵᱮᱱᱟᱣ ᱫᱟᱲᱮᱭᱟᱭᱟ? ᱧᱮᱞ ᱵᱤᱱ, ᱧᱮᱞ ᱵᱤᱱ, ᱚᱱᱟ ᱦᱚᱛᱮᱡ ᱛᱮ ᱢᱮᱱ ᱦᱩᱭᱩᱜ ᱠᱟᱱᱟ, ᱚᱱᱟ ᱢᱟ ᱡᱚᱛᱷᱟᱛ ᱠᱟᱛᱷᱟ ᱜᱮᱵᱤᱱ ᱞᱟᱹᱭ ᱠᱮᱭᱟ᱾ ᱥᱤᱠᱠᱷᱤᱛᱚ ᱦᱚᱲ ᱠᱚ ᱵᱟᱪᱷᱱᱟᱣ ᱦᱩᱭᱩᱜᱼᱟ, ᱡᱟᱦᱟᱸᱭ ᱫᱚ ᱥᱚᱢᱟᱡᱽ ᱨᱮᱱᱟᱜ ᱠᱟᱛᱷᱟ, ᱟᱵᱚᱣᱟᱜ ᱢᱳᱣᱞᱤᱠ ᱚᱫᱷᱤᱠᱟᱨ ᱨᱮᱱᱟᱜ ᱠᱟᱛᱷᱟᱭ ᱵᱩᱡᱷᱟᱹᱣ ᱫᱟᱲᱮᱭᱟᱜ᱾ ᱦᱳᱭ, ᱚᱱᱟ ᱢᱟ ᱴᱷᱤᱠ ᱠᱟᱛᱷᱟ ᱜᱮᱵᱤᱱ ᱞᱟᱹᱭ ᱠᱮᱭᱟ᱾ ᱛᱮᱦᱮᱧ ᱢᱮᱱᱮᱫᱼᱟ ᱵᱤᱱ ᱰᱟᱠᱛᱟᱨ ᱫᱚ, ᱤᱧᱡᱤᱱᱤᱭᱟᱨ ᱫᱚ᱾ ᱱᱤᱛ ᱚᱱᱠᱟᱱ ᱢᱟᱹᱡᱷᱤ ᱵᱟᱵᱟ, ᱟᱸᱡᱚᱢ ᱵᱮᱱ, ᱚᱠᱟ ᱟᱹᱛᱩ ᱨᱮ ᱚᱱᱠᱟᱱ ᱢᱟᱹᱡᱷᱤ ᱵᱟᱵᱟ ᱠᱚ ᱞᱟᱹᱭᱮᱫᱼᱟ ᱡᱮ ᱤᱧ ᱫᱚ ᱢᱳᱣᱞᱤᱠ ᱚᱫᱷᱤᱠᱟᱨ ᱨᱮᱱᱟᱜ ᱠᱟᱛᱷᱟ ᱠᱚ ᱵᱟᱹᱧ ᱵᱩᱡᱟ, ᱤᱧ ᱫᱚ ᱵᱚᱫᱚᱞᱤᱧ ᱯᱮ, ᱢᱮᱱᱟ ᱠᱚ? ᱚᱱᱟ ᱫᱚ ᱧᱮᱞ ᱵᱤᱱ, ᱟᱹᱛᱩ ᱚᱲᱟᱜ ᱨᱮᱱᱟᱜ ᱯᱚᱨᱚᱢᱯᱚᱨᱟ ᱢᱮᱱᱟᱭᱟ, ᱡᱟᱦᱟᱸ ᱞᱮᱠᱟ ᱨᱟᱡᱽᱛᱚᱱᱛᱨᱚ ᱪᱟᱞᱟᱜ ᱠᱟᱱ ᱛᱟᱦᱮᱱᱟ, ᱱᱤᱛᱚᱜ ᱦᱚᱸ ᱚᱱᱟ ᱨᱟᱡᱽᱛᱚᱱᱛᱨᱚ ᱨᱮᱜᱮ ᱢᱮᱱᱟᱜᱼᱟ᱾ ᱮᱱᱠᱷᱟᱱ ᱟᱹᱵᱤᱱ ᱫᱚ ᱵᱚᱫᱚᱞᱚᱜ ᱠᱟᱱᱟ᱾ ᱵᱟᱝᱟ, ᱟᱹᱵᱤᱱ ᱫᱚ ᱮᱱᱠᱷᱟᱱ ᱫᱚ ᱡᱟᱦᱟᱸᱭ ᱚᱞ ᱯᱟᱲᱦᱟᱣ ᱟᱠᱟᱱᱟ, ᱡᱟᱦᱟᱸᱭ ᱰᱤᱜᱽᱨᱤ ᱢᱮᱱᱟᱜᱼᱟ, ᱩᱱᱤ ᱜᱮᱵᱤᱱ ᱵᱟᱵᱟ ᱟᱭᱟ, ᱚᱱᱠᱟᱱ ᱠᱟᱛᱷᱟ᱾ ᱟᱹᱞᱤᱧ ᱫᱚᱞᱤᱧ ᱢᱮᱱᱟ, ᱵᱟᱵᱟ ᱡᱩᱫᱤ ᱵᱷᱩᱞ ᱟᱠᱟᱱᱟᱭ, ᱟᱹᱵᱤᱱ ᱢᱟ ᱵᱟᱹᱵᱤᱱ ᱵᱷᱩᱞ ᱟᱠᱟᱱᱟ, ᱮᱱᱠᱷᱟᱱ ᱵᱟᱵᱟᱣᱟᱜ ᱵᱷᱩᱞ ᱛᱮ ᱡᱩᱫᱤ ᱟᱹᱵᱤᱱ ᱵᱤᱱ ᱵᱷᱩᱞᱩᱜᱼᱟ, ᱮᱱᱠᱷᱟᱱ ᱢᱟᱵᱤᱱ ᱪᱟᱵᱟᱭᱮᱱ ᱜᱮᱭᱟ᱾ ᱟᱫᱚ ᱱᱚᱜᱼᱚᱭ ᱵᱤᱱ ᱢᱮᱱᱮᱫᱼᱟ, ᱢᱤᱫᱴᱟᱝ ᱰᱤᱜᱽᱨᱤ ᱫᱚ ᱢᱤᱫᱴᱟᱝ, ᱟᱸᱡᱚᱢ ᱵᱤᱱ᱾ ᱟᱵᱮᱱᱟᱜ ᱠᱟᱹᱢᱤ, ᱢᱤᱫᱴᱤᱡ ᱢᱩᱨᱩᱠ ᱢᱟᱛᱟᱞ ᱦᱚᱲ, ᱢᱤᱫᱴᱤᱡ ᱵᱟᱵᱟ ᱠᱟᱱᱟᱭ, ᱵᱩᱞᱩᱜᱼᱟᱭ᱾ ᱦᱚᱸ, ᱦᱚᱸ᱾ ᱞᱮᱠᱤᱱ ᱩᱱᱤ ᱡᱩᱫᱤᱭ ᱢᱮᱱᱟ, "ᱮᱭ ᱵᱮᱴᱟ, ᱟᱢ ᱫᱚ ᱯᱟᱲᱦᱟᱜ ᱫᱚ ᱵᱟᱝ ᱞᱟᱜᱟᱣ ᱠᱟᱱᱟ, ᱤᱧ ᱥᱮᱫᱟᱭ ᱠᱷᱚᱱᱟᱜ ᱵᱟᱹᱧ ᱯᱟᱲᱦᱟᱣ ᱠᱟᱱᱟ, ᱵᱟᱹᱧ ᱟᱹᱥᱩᱞᱚᱜ ᱠᱟᱱᱟ, ᱟᱢ ᱯᱟᱲᱦᱟᱜ ᱵᱟᱝ ᱞᱟᱜᱟᱣ ᱢᱮᱭᱟ", ᱛᱟᱦᱞᱮ ᱩᱱᱤᱭᱟᱜ ᱠᱟᱛᱷᱟ ᱜᱮᱵᱮᱱ ᱵᱟᱛᱟᱣᱟ, ᱠᱟᱨᱚᱱ ᱵᱟᱵᱟᱭ ᱢᱮᱱᱮᱫ ᱫᱚ᱾ ᱟᱫᱚ ᱚᱱᱮ ᱜᱮᱞᱤᱧ ᱢᱮᱱᱮᱫ, ᱵᱟᱵᱟᱭ ᱵᱩᱞ ᱟᱠᱟᱱᱟ ᱢᱮᱱᱛᱮ ᱟᱹᱵᱤᱱ ᱫᱚ ᱵᱟᱹᱵᱤᱱ ᱵᱩᱞᱩᱜ ᱫᱚ᱾ ᱚᱱᱟ ᱵᱟᱛᱟᱣ ᱦᱩᱭᱩᱜᱼᱟ ᱛᱚ᱾ ᱵᱟᱝᱟ, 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 ᱚᱱᱟ ᱠᱟᱛᱷᱟ ᱫᱚ ᱟᱹᱵᱤᱱᱟᱜ ᱤᱭᱟᱹ ᱜᱮᱭᱟ, ᱟᱹᱞᱤᱧᱟᱜ ᱦᱤᱥᱟᱹᱵ ᱛᱮᱫᱚ᱾ ᱧᱮᱞ ᱵᱤᱱ, ᱛᱮᱦᱮᱧ ᱫᱚ ᱡᱟᱦᱟᱸᱭ ᱵᱟᱵᱟᱭ ᱟᱹᱜᱩ ᱟᱠᱟᱫ ᱵᱚᱱᱟ, ᱵᱟᱵᱟᱣᱟᱜ ᱚᱛ ᱦᱟᱥᱟ ᱨᱮᱜᱮ ᱢᱮᱱᱟᱜ ᱟᱠᱟᱫ ᱵᱤᱱᱟ᱾ ᱛᱮᱦᱮᱧ ᱫᱚ ᱚᱠᱟ ᱥᱮᱫ ᱠᱷᱚᱱ ᱱᱟᱦᱟᱜ ᱥᱟᱞᱠᱷᱟᱱ ᱢᱩᱨᱢᱩ ᱟᱹᱜᱩ ᱠᱟᱛᱮ, ᱵᱟᱧᱪᱟᱣ ᱠᱟᱛᱮ ᱱᱟᱦᱟᱜ ᱢᱤᱫ ᱪᱩᱯᱩᱫ ᱮᱢ ᱟᱠᱟᱫ ᱵᱤᱱ ᱛᱮ ᱟᱹᱵᱤᱱ ᱦᱟᱥᱟ? ᱛᱮᱦᱮᱧ ᱫᱚ ᱵᱟᱵᱟ ᱠᱚᱣᱟᱜ, ᱟᱵᱚ ᱦᱟᱯᱲᱟᱢ ᱠᱚᱣᱟᱜ ᱠᱟᱛᱷᱟ ᱛᱮᱜᱮ ᱱᱟᱦᱟᱜ ᱢᱮᱱᱟᱜ ᱟᱠᱟᱫ ᱵᱚᱱ ᱨᱮᱦᱚᱸ, ᱟᱵᱚ ᱵᱚ ᱚᱞ ᱯᱟᱲᱦᱟᱣ ᱥᱤᱠᱷᱤᱛ ᱟᱠᱟᱱ ᱨᱮᱦᱚᱸ, ᱢᱮᱱᱠᱷᱟᱱ ᱵᱟᱵᱟ ᱫᱚ ᱵᱟᱵᱟ ᱞᱮᱠᱟᱜᱮ ᱩᱭᱦᱟᱹᱨ ᱦᱩᱭᱩᱜ ᱠᱟᱱᱟ᱾ ᱵᱩᱞ ᱟᱠᱟᱱ ᱨᱮᱦᱚᱸᱭ, ᱛᱚᱦᱮᱞ ᱟᱠᱟᱱ ᱨᱮᱦᱚᱸᱭ, ᱢᱩᱨᱩᱠ ᱜᱮ ᱨᱮᱦᱚᱸᱭ, ᱢᱮᱱᱠᱷᱟᱱ ᱟᱹᱵᱤᱱ ᱢᱟᱵᱤᱱ ᱥᱤᱠᱷᱤᱛ ᱟᱠᱟᱱ ᱜᱮᱭᱟ᱾ ᱟᱫᱚ ᱥᱤᱠᱷᱤᱛ ᱠᱟᱛᱮ ᱡᱩᱫᱤ ᱟᱹᱵᱤᱱ ᱱᱚᱝᱠᱟᱱᱟᱜ ᱵᱤᱪᱟᱹᱨ ᱫᱷᱟᱨᱟ ᱵᱤᱱ ᱥᱟᱢᱟᱝᱟ, ᱮᱱᱠᱷᱟᱱ ᱫᱚ ᱟᱵᱚ ᱞᱟᱹᱜᱤᱫ ᱵᱟᱹᱲᱤᱡᱚᱜ ᱜᱮᱭᱟ᱾ ᱧᱮᱞ ᱵᱤᱱ, ᱛᱮᱦᱮᱧ ᱫᱚ ᱵᱤᱱ ᱢᱮᱱ ᱠᱮᱭᱟ ᱚᱞ ᱯᱟᱲᱦᱟᱣ ᱠᱟᱛᱮ ᱡᱮ ᱩᱱᱟᱹᱜ ᱤᱭᱟᱹ ᱠᱟᱛᱮ ᱜᱮ, ᱢᱟᱱᱮ ᱟᱹᱰᱤ ᱵᱚᱪᱷᱚᱨ ᱠᱟᱛᱮ ᱮᱱᱟᱝ ᱮ ᱤᱭᱟᱹ ᱟᱠᱟᱫᱼᱟ, ᱰᱤᱜᱽᱨᱤ ᱟᱠᱟᱫᱼᱟ ᱢᱮᱱᱛᱮ, ᱚᱱᱟ ᱢᱟ ᱟᱹᱰᱤ ᱡᱚᱛᱷᱟᱛ ᱠᱟᱛᱷᱟ ᱠᱟᱱ ᱜᱮᱭᱟ᱾ ᱡᱩᱫᱤ ᱟᱹᱵᱤᱱᱟᱜ ᱡᱟᱦᱟᱸ ᱨᱮ ᱡᱟᱦᱟᱸ ᱠᱟᱹᱢᱤ ᱨᱮ ᱞᱟᱹᱠᱛᱤ ᱨᱮ ᱞᱟᱜᱟᱜᱼᱟ, ᱚᱱᱟ ᱵᱟᱝ ᱞᱟᱜᱟᱣ ᱠᱟᱛᱮ ᱮᱴᱟᱜ ᱫᱚ ᱵᱟᱹᱵᱤᱱ ᱞᱟᱜᱟᱣ ᱫᱟᱲᱮᱭᱟᱜᱼᱟ᱾ ᱟᱹᱵᱤᱱᱟᱜ ᱰᱟᱴᱟ ᱨᱮ ᱡᱩᱫᱤ ᱢᱩᱱᱜᱟᱹ ᱟᱲᱟᱜ ᱵᱟᱠᱷᱟᱱ ᱡᱤᱞ ᱨᱮᱭᱟᱜ ᱡᱟᱝ ᱨᱮᱰᱮᱫ ᱠᱚᱜᱼᱟ, ᱮᱱᱠᱷᱟᱱ ᱢᱟᱨᱟᱝ ᱩᱛᱟᱹᱨ ᱢᱩᱰᱷᱟᱹᱫ ᱠᱚ ᱴᱷᱮᱠᱟᱣ ᱟᱹᱵᱤᱱ ᱛᱮ ᱢᱚᱪᱟ ᱨᱮ, ᱰᱷᱟᱠᱟ ᱟᱹᱵᱤᱱ ᱛᱮᱠᱚ, ᱵᱟᱝᱟ᱾ ᱚᱸᱰᱮ ᱫᱚ ᱪᱟᱨᱮᱡ ᱢᱤᱫᱴᱟᱝ ᱠᱟᱲᱮᱡ ᱫᱚᱨᱠᱟᱨᱚᱜᱼᱟ, ᱡᱮᱢᱚᱱ ᱥᱟᱯᱷᱟ ᱞᱟᱹᱜᱤᱫ ᱛᱮ᱾ ᱟᱫᱚ ᱚᱱᱟ ᱞᱮᱠᱟᱜᱮ ᱛᱮᱦᱮᱧ ᱫᱚ ᱵᱟᱵᱟᱭ ᱵᱩᱞ ᱟᱠᱟᱱ ᱨᱮᱦᱚᱸ, ᱢᱤᱫᱴᱟᱝ ᱛᱚᱦᱮᱞ ᱟᱠᱟᱱ ᱨᱮᱦᱚᱸᱭ, ᱢᱩᱨᱩᱠ ᱜᱮ ᱨᱮᱦᱚᱸᱭ, ᱩᱱᱤ ᱫᱚ ᱵᱟᱵᱟ ᱠᱟᱱ ᱜᱮᱭᱟᱭ᱾ ᱚᱱᱟ ᱢᱮᱱᱛᱮ ᱡᱟᱦᱟᱸᱭ ᱚᱞ ᱯᱟᱲᱦᱟᱣ ᱥᱤᱠᱷᱤᱛ, ᱤᱧᱡᱤᱱᱤᱭᱟᱨ, ᱰᱚᱠᱴᱚᱨ ᱜᱮᱵᱤᱱ ᱵᱟᱵᱟ ᱟᱭᱟ, ᱚᱱᱟ ᱠᱟᱛᱷᱟ ᱫᱚ ᱵᱟᱹᱲᱤᱡ ᱜᱮᱭᱟ ᱜᱚᱝᱠᱮ, ᱟᱹᱞᱤᱧᱟᱜ ᱢᱮᱱ ᱫᱚ᱾ ᱱᱚᱣᱟ ᱢᱟ ᱴᱷᱤᱠ ᱠᱟᱛᱷᱟ ᱵᱮᱱ ᱞᱟᱹᱭᱮᱜᱼᱟ, ᱞᱮᱠᱤᱱ ᱵᱟᱵᱟ ᱡᱩᱫᱤ ᱢᱮᱱᱟ ᱵᱟᱝ ᱠᱚᱨᱟᱣ ᱦᱩᱭᱩᱜᱼᱟ, ᱛᱟᱦᱚᱞᱮ ᱟᱵᱮᱱ ᱫᱚᱵᱮᱱ ᱛᱷᱤᱨ ᱠᱚᱜ ᱜᱮᱭᱟ ᱛᱚ? ᱟᱫᱚ ᱱᱚᱣᱟ ᱫᱚ ᱟᱹᱠᱤᱞ ᱛᱟᱵᱤᱱ ᱢᱮᱱᱟᱜ ᱟᱠᱟᱫ ᱫᱚ, ᱟᱹᱠᱤᱞ ᱢᱟ ᱥᱮᱛᱮᱧ ᱟᱠᱟᱱ ᱜᱮ ᱫᱚ᱾ ᱯᱟᱲᱦᱟᱣ ᱠᱟᱱᱟ, ᱮᱱᱛᱮ ᱨᱮᱦᱚᱸ ᱤᱧᱟᱹᱜ ᱥᱚᱝᱥᱟᱨᱤᱧ ᱪᱟᱹᱞᱩᱭᱮᱫᱼᱟ, ᱤᱧ ᱦᱚᱸ ᱡᱚᱢ ᱧᱩᱧ ᱡᱚᱛᱚ ᱠᱤᱪᱷᱩᱧ ᱠᱩᱞᱟᱹᱣ ᱡᱷᱩᱞᱟᱹᱣᱮᱫ ᱢᱮᱭᱟ, ᱟᱢ ᱵᱟᱢ ᱯᱟᱲᱦᱟᱜ ᱞᱟᱜᱟᱣ, ᱟᱵᱮᱱ ᱵᱮᱱ ᱵᱟᱛᱟᱣᱟ ᱛᱚ? ᱟᱫᱚ ᱚᱱᱟ ᱢᱟᱞᱤᱧ ᱢᱮᱱᱮᱫ ᱜᱮ ᱫᱚ, ᱟᱹᱵᱤᱱᱟᱜ ᱵᱮᱱ ᱵᱟᱛᱟᱣᱟ ᱛᱚ? ᱚᱱᱟ ᱢᱟᱞᱤᱧ ᱢᱮᱱ ᱜᱮᱭᱟ, ᱢᱮᱱᱠᱷᱟᱱ ᱟᱹᱞᱤᱧ ᱫᱚ ᱱᱚᱣᱟ ᱞᱤᱧ ᱢᱮᱱᱮᱫᱼᱟ ᱡᱮ ᱮᱴᱟᱜ ᱦᱚᱲ ᱫᱚ ᱟᱞᱚᱵᱤᱱ ᱵᱟᱵᱟ ᱟᱭᱟ᱾ ᱵᱟᱵᱟ ᱫᱚᱭ ᱵᱟᱵᱟ ᱠᱟᱱ ᱜᱮᱭᱟ, ᱢᱩᱨᱩᱠ ᱞᱮᱠᱟ ᱢᱩᱨᱩᱠ ᱞᱮᱠᱟ ᱠᱟᱛᱷᱟᱭᱟ, ᱢᱮᱱᱠᱷᱟᱱ ᱩᱱᱤ ᱵᱟᱵᱟ ᱵᱟᱹᱜᱤ ᱠᱟᱛᱮ ᱮᱴᱟᱜ ᱵᱟᱵᱤᱱ ᱵᱟᱵᱟ ᱫᱟᱲᱮᱭᱟᱭᱟ᱾ ᱛᱮᱦᱮᱧ ᱫᱚ ᱢᱟᱹᱡᱷᱤ ᱠᱚ ᱡᱩᱫᱤ ᱠᱚ ᱵᱟᱹᱲᱤᱡᱚᱜ ᱠᱟᱱᱟ, ᱮᱱᱠᱷᱟᱱ ᱩᱱᱠᱩ ᱥᱚᱡᱷᱮ ᱨᱮᱱᱟᱜ ᱢᱤᱫᱴᱟᱝ ᱡᱟᱦᱟᱱᱟᱜ ᱰᱟᱦᱟᱨ ᱵᱮᱱᱟᱣ ᱦᱩᱭᱩᱜᱼᱟ, ᱡᱮ ᱚᱱᱟ ᱨᱮ ᱢᱤᱫᱴᱟᱝ ᱦᱤᱨᱳ ᱢᱟᱭᱟ, ᱚᱱᱟ ᱫᱚ ᱵᱟᱹᱲᱤᱡ ᱜᱮ ᱛᱟᱵᱚᱱᱟ᱾ ᱛᱮᱦᱮᱧ ᱡᱩᱫᱤ ᱟᱹᱵᱤᱱ ᱜᱮ ᱡᱟᱦᱟᱸᱭ ᱦᱤᱨᱳ ᱟᱹᱵᱤᱱᱟ, ᱮᱱᱠᱷᱟᱱ ᱦᱚᱸ ᱟᱹᱵᱤᱱ ᱵᱟᱹᱲᱤᱡ ᱵᱤᱱ ᱢᱚᱱᱮᱭᱟ᱾ ᱟᱫᱚ ᱵᱮᱠᱛᱤᱜᱚᱛ ᱵᱷᱟᱵᱮ ᱡᱩᱫᱤ ᱱᱚᱣᱟ ᱵᱤᱪᱟᱹᱨ ᱵᱤᱱ ᱟᱵᱮᱱ ᱫᱚ ᱱᱚᱣᱟ ᱠᱟᱛᱷᱟ ᱵᱮᱱ ᱢᱮᱱ ᱦᱚᱪᱚᱭᱮᱫᱼᱟ ᱡᱮ ᱛᱤᱦᱤᱧ ᱥᱮᱸᱜᱮᱞ ᱢᱟᱹᱪᱷᱤ ᱪᱩᱱᱟᱹᱣᱮᱫ ᱠᱚᱛᱮ ᱱᱚᱣᱟ ᱠᱟᱛᱷᱟ ᱵᱮᱱ ᱨᱚᱲᱟ, ᱞᱮᱠᱤᱱ ᱢᱤᱫᱴᱟᱝ ᱟᱹᱛᱩ ᱨᱮ ᱵᱟᱨᱭᱟ ᱯᱮᱭᱟ ᱠᱚ ᱢᱟᱹᱡᱷᱤ ᱵᱟᱵᱟᱜ ᱠᱟᱱ ᱫᱚ, ᱩᱱ ᱫᱚ ᱚᱱᱟ ᱠᱟᱛᱷᱟ ᱪᱮᱫᱟᱜ ᱵᱟᱵᱮᱱ ᱨᱟᱠᱟᱵᱮᱜᱼᱟ? ᱪᱮᱫᱟᱜ ᱚᱱᱟ ᱥᱮᱸᱜᱮᱞ ᱵᱟᱫᱮ ᱪᱮᱫᱟᱜ ᱚᱱᱠᱟ ᱠᱚ ᱵᱷᱤᱱᱟᱹᱜ ᱠᱟᱱᱟ, ᱱᱚᱣᱟ ᱠᱟᱛᱷᱟ ᱵᱟᱵᱮᱱ ᱥᱟᱵ ᱨᱟᱠᱟᱵᱮᱫ ᱫᱚ? ᱧᱮᱞ ᱵᱤᱱ, ᱟᱹᱞᱤᱧᱟᱜ ᱱᱚᱣᱟ ᱛᱟᱹᱞᱤᱧ, ᱱᱚᱣᱟ ᱩᱭᱦᱟᱹᱨ ᱢᱮᱱᱟᱜ ᱛᱟᱹᱞᱤᱧᱟ, ᱛᱮᱦᱮᱧ ᱟᱹᱛᱩ ᱨᱮ ᱡᱩᱫᱤ ᱵᱟᱨᱭᱟ ᱢᱟᱹᱡᱷᱤ ᱠᱟᱱᱟᱭ, ᱚᱸᱰᱮ ᱥᱮᱱ ᱠᱟᱛᱮ ᱦᱚᱸᱞᱤᱧ ᱟᱞᱳᱪᱚᱱᱟ ᱫᱟᱲᱮᱭᱟᱜᱼᱟ, ᱵᱩᱡᱷᱟᱹᱣ ᱢᱟᱢᱞᱟ ᱦᱚᱸ ᱦᱩᱭ ᱫᱟᱲᱮᱭᱟᱜᱼᱟ, ᱡᱮ ᱱᱚᱣᱟ ᱥᱚᱢᱟᱫᱷᱟᱱ ᱦᱚᱸ ᱦᱩᱭ ᱫᱟᱲᱮᱭᱟᱜᱼᱟ᱾ ᱢᱮᱱᱠᱷᱟᱱ ᱟᱯᱮ ᱱᱚᱣᱟ ᱥᱚᱢᱟᱫᱷᱟᱱ ᱟᱠᱟᱨ ᱛᱮᱦᱚᱸ ᱵᱟᱝᱟ, ᱟᱨ ᱚᱱᱟᱨᱮ ᱡᱟᱹᱥᱛᱤ ᱦᱟᱱᱟ ᱵᱟᱹᱲᱛᱤ ᱫᱷᱟᱨᱟ ᱯᱮ ᱠᱟᱹᱢᱤ ᱠᱟᱱ ᱛᱟᱵᱚᱱᱟ, ᱡᱟᱦᱟᱸ ᱫᱚ ᱦᱟᱹᱱᱤ ᱢᱤᱫᱴᱟᱝ ᱯᱮ ᱦᱤᱨᱳ ᱮᱢᱟᱫᱮᱭᱟ, ᱥᱮᱸᱜᱮᱞ ᱢᱟᱹᱡᱷᱤᱭᱮᱱᱟ ᱯᱮ, ᱟᱨ ᱡᱟᱦᱟᱸ ᱫᱚ ᱰᱟᱸᱰᱚᱢ ᱵᱟᱨᱚᱱ ᱢᱩᱪᱟᱹᱫ ᱨᱮᱱᱟᱜ ᱠᱟᱛᱷᱟ ᱯᱮ ᱢᱮᱱᱮᱫ ᱛᱟᱵᱚᱱᱟ, ᱮᱱᱠᱷᱟᱱ ᱟᱯᱮ ᱢᱟ ᱢᱤᱫ ᱟᱨ ᱡᱩᱢᱤᱫ ᱨᱮᱱᱟᱜ ᱠᱟᱛᱷᱟ ᱢᱟ ᱵᱟᱯᱮ ᱨᱚᱲᱮᱫ ᱛᱟᱵᱚᱱᱟ᱾ ᱰᱟᱸᱰᱚᱢ ᱵᱟᱨᱚᱱ ᱪᱟᱵᱟ ᱞᱮᱱᱠᱷᱟᱱ ᱪᱮᱫ ᱠᱷᱚᱛᱤ ᱢᱮᱱᱟᱜᱼᱟ ᱵᱷᱟᱹᱭ? ᱡᱟᱦᱟᱱᱟᱜ ᱠᱷᱚᱛᱤ ᱢᱮᱱᱟᱜᱼᱟ? ᱠᱷᱚᱛᱤ ᱢᱮᱱᱟᱜ ᱜᱮᱭᱟ᱾ ᱛᱮᱦᱮᱧ ᱟᱹᱵᱤᱱᱤᱡ ᱚᱲᱟᱜ ᱦᱚᱲ ᱡᱟᱦᱟᱸ ᱞᱮᱠᱟᱭ ᱩᱴᱷᱟᱹᱣ ᱮᱱᱟ, ᱩᱱᱤ ᱡᱩᱫᱤ ᱞᱩᱛᱩᱨ ᱯᱮᱴᱮᱨ ᱞᱮᱠᱟ ᱵᱟᱝ ᱛᱟᱦᱮᱸ ᱠᱚᱜᱼᱟ, ᱩᱱᱤ ᱢᱟ ᱟᱲᱟᱜ ᱜᱤᱰᱤᱭᱮᱱᱟ᱾ ᱛᱮᱦᱮᱧ ᱟᱹᱵᱤᱱᱟᱜ ᱚᱲᱟᱜ ᱨᱮ ᱱᱚᱝᱠᱟ ᱦᱩᱭᱮᱱᱟ, ᱮᱱᱠᱷᱟᱱ ᱟᱨ ᱢᱤᱫᱴᱟᱝ ᱚᱲᱟᱜ ᱨᱮ ᱟᱞᱚ ᱦᱩᱭᱩᱜ ᱢᱟ, ᱱᱚᱣᱟ ᱠᱷᱟᱹᱛᱤᱨ ᱢᱤᱫᱴᱟᱝ ᱩᱭᱦᱟᱹᱨ ᱵᱤᱪᱟᱹᱨ ᱫᱷᱟᱨᱟ ᱥᱟᱢᱟᱝᱚᱜ ᱠᱟᱱᱟ ᱜᱚᱢᱠᱮ᱾ ᱛᱮᱦᱮᱧ ᱟᱹᱵᱤᱱ ᱵᱤᱱ ᱢᱮᱱᱟ ᱵᱮᱠᱛᱤᱜᱚᱛ, ᱛᱮᱦᱮᱧ ᱵᱮᱠᱛᱤᱜᱚᱛ ᱵᱷᱟᱵᱽᱛᱮ ᱡᱩᱫᱤ